ᱢᱟᱱᱮ ᱯᱨᱟᱭᱢᱟᱨᱤ ᱞᱮᱵᱮᱞ ᱨᱮᱫᱚ 5-7 ᱠᱞᱟᱥ ᱫᱷᱟᱹᱵᱤᱡ ᱩᱱᱤ ᱫᱚ ᱟᱡᱟᱜ ᱢᱟᱫᱟᱨ ᱴᱟᱝ ᱛᱮ ᱯᱟᱲᱦᱟᱜᱼᱟ, ᱟᱡᱟᱜ ᱟᱭᱳ ᱟᱲᱟᱝ ᱛᱮ ᱯᱟᱲᱦᱟᱜᱼᱟ᱾ ᱠᱤᱱᱛᱩ ᱱᱚᱣᱟ ᱫᱚ ᱱᱤᱛ ᱫᱷᱟᱹᱵᱤᱡ ᱦᱚᱸ ᱵᱟᱝ ᱦᱩᱭ ᱟᱠᱟᱱᱟ ᱟᱹᱰᱤ ᱡᱟᱭᱜᱟ ᱨᱮ᱾ ᱟᱹᱰᱤ ᱜᱟᱱ ᱠᱚᱢ ᱥᱠᱩᱞ ᱨᱮᱜᱮ ᱢᱮᱱᱟᱜᱼᱟ ᱵᱟᱝᱟ ᱟᱭᱳ ᱟᱲᱟᱝ ᱛᱮᱠᱚ ᱯᱟᱲᱦᱟᱜ ᱠᱟᱱᱟ᱾ ᱛᱚᱵᱮ ᱟᱥᱮᱠᱟ ᱨᱮᱱᱟᱜ ᱫᱤᱥ ᱦᱩᱫᱤᱥ ᱫᱚ ᱦᱩᱭᱩᱜ ᱠᱟᱱᱟ, ᱟᱵᱚ ᱫᱚ ᱟᱵᱚᱣᱟᱜ ᱡᱟᱱᱟᱢ ᱟᱲᱟᱝ ᱛᱮᱵᱚᱱ ᱯᱟᱲᱦᱟᱜᱼᱟ, ᱟᱨ ᱡᱟᱱᱟᱢ ᱪᱤᱠᱤ, ᱟᱹᱠᱤᱱ ᱚᱠᱟ ᱪᱤᱠᱤ ᱠᱤᱱ ᱚᱰᱚᱠ ᱞᱮᱫ ᱛᱟᱦᱮᱸᱫ, ᱚᱞ ᱪᱤᱠᱤ, ᱚᱱᱟ ᱚᱞ ᱪᱤᱠᱤ ᱢᱟᱫᱽᱫᱷᱚᱢ ᱛᱮ ᱟᱵᱚᱣᱟᱜ ᱯᱟᱹᱨᱥᱤ ᱵᱚᱱ ᱯᱟᱲᱦᱟᱜᱼᱟ ᱟᱨ ᱟᱵᱚᱣᱟᱜ ᱥᱤᱞᱮᱵᱟᱥ ᱵᱚᱱ ᱵᱮᱱᱟᱣᱟ᱾ ᱚᱱᱟ ᱞᱮᱠᱟᱛᱮ ᱯᱟᱲᱦᱟᱣ ᱠᱟᱛᱮ ᱵᱚᱱ ᱥᱮᱬᱟᱜᱼᱟ᱾ ᱚᱱᱟ ᱥᱟᱶᱛᱮ ᱩᱲᱤᱥᱥᱟ ᱨᱮ ᱩᱲᱤᱭᱟᱹ ᱦᱚᱸᱵᱚᱱ ᱯᱟᱲᱦᱟᱣᱟ, ᱤᱝᱞᱤᱥ ᱦᱚᱸᱵᱚᱱ ᱯᱟᱲᱦᱟᱣᱟ, ᱡᱚᱛᱚ ᱮᱴᱟᱜ ᱵᱷᱟᱥᱟ ᱠᱚᱦᱚᱸ, ᱡᱮᱢᱚᱱ ᱯᱮᱭᱟ ᱵᱷᱟᱥᱟ, ᱛᱨᱤᱵᱷᱟᱥᱤ ᱥᱤᱥᱴᱮᱢ ᱢᱮᱱᱟᱜᱼᱟ᱾ ᱤᱝᱞᱤᱥ ᱦᱚᱸᱢ ᱯᱟᱲᱦᱟᱜ ᱠᱟᱱᱟ, ᱥᱟᱱᱛᱟᱲᱤᱢ ᱯᱟᱲᱦᱟᱜ ᱠᱟᱱᱟ, ᱤᱱᱟᱹ ᱥᱟᱶᱛᱮ ᱟᱢᱟᱜ ᱨᱤᱡᱚᱱᱟᱞ ᱞᱮᱝᱜᱩᱭᱮᱡᱽ, ᱚᱠᱟ ᱯᱚᱱᱚᱛ ᱨᱮ ᱢᱮᱱᱟᱜᱼᱟ, ᱦᱤᱱᱫᱤ ᱠᱷᱟᱱ ᱦᱤᱱᱫᱤ, ᱵᱟᱝᱞᱟ ᱨᱮ ᱠᱷᱟᱱ ᱵᱟᱝᱞᱟ ᱛᱮ, ᱱᱚᱣᱟ ᱯᱮᱭᱟ ᱵᱷᱟᱥᱟ ᱛᱮ ᱟᱵᱚ ᱵᱚᱱ ᱯᱟᱲᱦᱟᱜ ᱠᱟᱱᱛᱮ ᱟᱵᱚ ᱵᱚᱱ ᱥᱮᱬᱟᱜ ᱠᱟᱱᱟ᱾ ᱛᱚᱵᱮ ᱱᱤᱛ ᱫᱷᱟᱹᱵᱤᱡ ᱦᱚᱸ ᱧᱮᱞ ᱞᱮᱠᱷᱟᱱ ᱯᱨᱟᱭᱢᱟᱨᱤ ᱞᱮᱵᱮᱞ ᱨᱮᱱᱟᱜ ᱮᱡᱩᱠᱮᱥᱚᱱ ᱫᱚ ᱱᱤᱛ ᱫᱚ ᱵᱟᱝ ᱪᱟᱹᱞᱩ ᱟᱠᱟᱱ ᱜᱮᱭᱟ ᱚᱞᱪᱤᱠᱤ ᱛᱮᱦᱚᱸ᱾ ᱛᱚᱵᱮ ᱵᱮᱝᱜᱚᱞ ᱨᱮᱫᱚ ᱟᱹᱰᱤᱜᱟᱱ ᱠᱚ ᱞᱟᱦᱟ ᱟᱠᱟᱱᱟ, ᱚᱱᱛᱚᱛᱚ ᱯᱚᱠᱠᱷᱮ 300-400 ᱛᱟᱞᱟᱨᱮ ᱥᱠᱩᱞ ᱠᱚᱨᱮ, ᱯᱨᱟᱭᱢᱟᱨᱤ ᱥᱠᱩᱞ ᱠᱚ ᱯᱟᱲᱦᱟᱜ ᱠᱟᱱᱟ, ᱟᱨ ᱮᱭᱟᱭ ᱜᱚᱴᱮᱡ ᱤᱭᱩᱱᱤᱵᱷᱟᱨᱥᱤᱴᱤ ᱨᱮ ᱮᱢ ᱮ ᱨᱮᱠᱚ ᱯᱟᱲᱦᱟᱜ ᱠᱟᱱᱟ᱾ ᱳᱰᱤᱥᱟ ᱨᱮᱫᱚ ᱠᱮᱵᱚᱞ ᱥᱚᱢᱵᱚᱞᱯᱩᱨ ᱤᱭᱩᱱᱤᱵᱷᱟᱨᱥᱤᱴᱤ ᱟᱨ ᱵᱟᱹᱨᱤᱯᱟᱫᱟ ᱨᱮᱱᱟᱜ ᱚᱠᱟ ᱤᱭᱩᱱᱤᱵᱷᱟᱨᱥᱤᱴᱤ ᱢᱮᱱᱟᱜᱼᱟ, ᱱᱚᱨᱛᱷ ᱳᱰᱤᱥᱟ, ᱤᱱᱟᱹ ᱵᱟᱨᱭᱟ ᱤᱭᱩᱱᱤᱵᱷᱟᱨᱥᱤᱴᱤ ᱨᱮ ᱯᱟᱲᱦᱟᱜ ᱠᱟᱱᱟ᱾ ᱡᱷᱟᱲᱠᱷᱚᱸᱰ ᱨᱮᱫᱚ ᱚᱸᱰᱮ ᱦᱚᱸ ᱟᱹᱰᱤ ᱜᱟᱱ, ᱡᱚᱛᱚ ᱤᱭᱩᱱᱤᱵᱷᱟᱨᱥᱤᱴᱤ ᱞᱮᱠᱟᱜᱮ ᱥᱟᱱᱛᱟᱲᱤ ᱫᱚ ᱱᱤᱛ ᱫᱚᱠᱚ ᱯᱟᱲᱦᱟᱜ ᱠᱟᱱᱟ᱾ ᱟᱨ ᱥᱠᱩᱞ ᱠᱚᱨᱮ ᱦᱚᱸᱠᱚ ᱯᱟᱲᱦᱟᱜ ᱠᱟᱱᱟ, ᱟᱨ ᱠᱚᱞᱮᱡᱽ ᱠᱚᱨᱮ ᱢᱟ ᱟᱹᱰᱤ ᱜᱟᱱ, ᱡᱚᱛᱚ ᱞᱮᱠᱟᱱ ᱠᱚᱞᱮᱡᱽ ᱠᱚᱨᱮ ᱫᱚ ᱚᱠᱟ ᱥᱟᱱᱛᱟᱲ ᱮᱨᱤᱭᱟ ᱨᱮ ᱢᱮᱱᱟᱜᱼᱟ, ᱚᱸᱰᱮ ᱠᱚ ᱯᱟᱲᱦᱟᱜ ᱠᱟᱱᱟ᱾ ᱚᱱᱟ ᱦᱤᱥᱟᱹᱵ ᱛᱮᱫᱚ ᱟᱵᱚᱣᱟᱜ ᱱᱚᱣᱟ ᱟᱥᱮᱠᱟ ᱨᱮᱱᱟᱜ ᱡᱟᱦᱟᱸ ᱤᱭᱟᱹ ᱢᱮᱱᱟᱜᱼᱟ, ᱮᱡᱮᱱᱰᱟ ᱮᱡᱩᱠᱮᱥᱚᱱ ᱯᱟᱦᱴᱟ ᱛᱮ ᱟᱵᱚ ᱵᱚᱱ ᱧᱮᱞᱮᱜᱼᱟ ᱠᱮᱡᱤ ᱴᱩ ᱯᱤᱡᱤ ᱫᱷᱟᱹᱵᱤᱡ ᱡᱮᱢᱚᱱ ᱟᱵᱚᱣᱟᱜ ᱛᱮᱵᱚᱱ ᱯᱟᱲᱦᱟᱜᱼᱟ᱾ ᱱᱚᱜᱼᱚ ᱱᱚᱣᱟ ᱫᱚ ᱦᱩᱭᱩᱜ ᱠᱟᱱᱟ ᱟᱵᱚᱣᱟᱜ ᱤᱭᱟᱹ ᱨᱮᱱᱟᱜ, ᱟᱥᱮᱠᱟ ᱨᱮᱱᱟᱜ ᱢᱤᱥᱚᱱ ᱠᱟᱱᱟ᱾ ᱦᱮᱸ, ᱟᱨ ᱢᱤᱫᱴᱟᱝ ᱛᱷᱟᱨᱰ ᱨᱮᱫᱚ ᱵᱚᱱ ᱦᱤᱡᱩᱜᱼᱟ ᱠᱟᱞᱪᱟᱨ᱾ ᱠᱟᱞᱪᱟᱨ ᱫᱚ ᱪᱮᱫ ᱠᱟᱱᱟ? ᱠᱟᱞᱪᱟᱨ ᱫᱚ ᱦᱩᱭᱩᱜ ᱠᱟᱱᱟ, ᱟᱵᱚᱣᱟᱜ ᱵᱟᱨ ᱨᱚᱠᱚᱢ ᱠᱟᱞᱪᱟᱨ ᱢᱮᱱᱟᱜ, ᱦᱩᱭᱩᱜ ᱠᱟᱱᱟ, ᱢᱤᱫᱴᱟᱝ ᱫᱚ ᱦᱩᱭᱩᱜ ᱠᱟᱱᱟ ᱧᱮᱞᱚᱜ ᱠᱟᱞᱪᱟᱨ ᱟᱨ ᱢᱤᱫᱴᱟᱝ ᱫᱚ ᱦᱩᱭᱩᱜ ᱠᱟᱱᱟ ᱵᱟᱝ ᱧᱮᱞᱚᱜ ᱠᱟᱞᱪᱟᱨ, ᱚᱠᱟ ᱡᱮ ᱥᱯᱤᱨᱤᱪᱩᱣᱟᱞ ᱠᱟᱞᱪᱟᱨ ᱠᱚ ᱢᱮᱱᱟ᱾ ᱥᱯᱤᱨᱤᱪᱩᱣᱟᱞ ᱠᱟᱞᱪᱟᱨ ᱫᱚ ᱦᱩᱭᱩᱜ ᱠᱟᱱᱟ ᱫᱷᱚᱨᱚᱢ, ᱚᱱᱟ ᱫᱚ ᱵᱟᱭ ᱧᱮᱞᱚᱜᱼᱟ, ᱚᱱᱟ ᱫᱚ ᱵᱚᱸᱜᱟ ᱵᱩᱨᱩ ᱠᱚᱣᱟᱜ ᱠᱟᱛᱷᱟ ᱠᱟᱱᱟ᱾ ᱟᱵᱚ ᱱᱚᱣᱟ ᱟᱨ ᱚᱠᱟ ᱧᱮᱞᱚᱜ ᱠᱟᱞᱪᱟᱨ ᱫᱚ ᱦᱩᱭᱩᱜ ᱠᱟᱱᱟ ᱮᱱᱮᱡ ᱥᱮᱨᱮᱧ, ᱟᱵᱚᱣᱟᱜ ᱯᱳᱥᱟᱠ ᱯᱚᱨᱤᱪᱷᱚᱫ, ᱟᱵᱚᱣᱟᱜ ᱰᱨᱮᱥ ᱡᱟᱦᱟᱸ ᱦᱚᱨᱚᱜ ᱵᱟᱸᱫᱮ ᱮᱢᱟᱱ ᱛᱮᱢᱟᱱ ᱠᱚ, ᱟᱨ ᱟᱵᱚᱣᱟᱜ ᱡᱮᱨᱮᱲ ᱯᱚᱛᱟᱣ ᱮᱢᱟᱱ ᱠᱚ ᱡᱟᱦᱟᱸ ᱢᱮᱱᱟᱜᱼᱟ, ᱱᱚᱜᱼᱚ ᱱᱚᱣᱟ ᱠᱚᱫᱚ ᱠᱚ ᱢᱮᱛᱟᱜᱼᱟ ᱠᱟᱞᱪᱟᱨ᱾ ᱚᱱᱟ ᱵᱷᱤᱡᱤᱵᱚᱞ ᱠᱟᱞᱪᱟᱨ ᱠᱟᱱᱟ, ᱚᱱᱟ ᱫᱚ ᱟᱵᱚ ᱵᱚᱱ ᱵᱮᱱᱟᱣᱮᱫᱟ᱾ ᱟᱨ ᱚᱱᱟ ᱥᱟᱶᱛᱮ ᱡᱟᱦᱟᱸ ᱜᱮᱵᱚᱱ ᱟᱵᱚ ᱱᱟᱦᱮᱞ ᱵᱚᱱ ᱵᱮᱱᱟᱣᱮᱫᱼᱟ, ᱟᱨ ᱡᱟᱦᱟᱸ ᱜᱮ ᱟᱨᱴᱤᱯᱷᱮᱠᱴ ᱡᱟᱦᱟᱸ ᱵᱚᱱ ᱢᱮᱱᱟ, ᱚᱲᱟᱜ ᱨᱮᱱᱟᱜ ᱥᱟᱡᱽ ᱥᱚᱡᱡᱟ, ᱥᱟᱡᱽ ᱥᱟᱡᱟᱣ ᱨᱮᱱᱟᱜ ᱥᱟᱯᱱᱟᱢ ᱥᱟᱢᱟᱱ ᱠᱚ, ᱠᱩᱲᱤ ᱵᱮᱱᱟᱣᱮ, ᱠᱚᱲᱟ ᱵᱟᱲᱟ ᱵᱮᱱᱟᱣᱮᱫᱟ, ᱚᱱᱟ ᱠᱚᱫᱚ ᱦᱩᱭᱩᱜ ᱠᱟᱱᱟ ᱟᱵᱚᱣᱟᱜ ᱢᱮᱴᱮᱨᱤᱭᱟᱞ ᱠᱟᱞᱪᱟᱨ᱾ ᱟᱵᱚᱣᱟᱜ ᱫᱚ ᱱᱤᱛ ᱫᱚ ᱦᱚᱨᱚᱜ ᱵᱟᱸᱫᱮ ᱠᱷᱚᱱ ᱮᱦᱚᱵ ᱠᱟᱛᱮ ᱟᱨ ᱡᱟᱦᱟᱸ ᱜᱮ ᱟᱨ ᱟᱵᱚᱣᱟᱜ ᱢᱮᱱᱟᱜᱼᱟ, ᱚᱱᱟ ᱱᱤᱛ ᱟᱵᱚᱣᱟᱜ ᱠᱟᱞᱪᱟᱨ ᱵᱚᱱ ᱫᱚᱦᱚᱭᱮᱫᱼᱟ ᱟᱵᱚᱣᱟᱜ ᱞᱮᱠᱟᱛᱮ᱾ ᱚᱱᱟᱛᱮ ᱱᱚᱣᱟ ᱠᱚᱫᱚ ᱟᱥᱮᱠᱟᱭ ᱢᱮᱱᱟᱜᱼᱟ, ᱱᱚᱜᱼᱚ ᱱᱚᱣᱟ ᱡᱤᱱᱤᱥ ᱠᱚᱫᱚ ᱟᱵᱚ ᱫᱚ we have to preserve this culture in our society so that our future generation, ᱟᱵᱚᱨᱮᱱ ᱦᱤᱡᱩᱜ ᱠᱟᱱ ᱯᱤᱲᱦᱤ ᱠᱚᱨᱮᱱ ᱞᱮᱴᱠᱟ ᱠᱚ ᱟᱵᱚ ᱩᱱᱠᱩ ᱟᱵᱚᱣᱟᱜ ᱠᱟᱞᱪᱟᱨ ᱱᱤᱛ ᱟᱵᱚ ᱚᱠᱟ ᱵᱚᱱ ᱢᱮᱱᱟ, ᱚᱱᱟ ᱠᱚ ᱟᱵᱚ ᱵᱚᱱ ᱡᱤᱣᱤᱫ ᱫᱚᱦᱚᱭᱟ᱾ ᱚᱱᱟ ᱥᱟᱶᱛᱮ ᱞᱟᱹᱴᱩ ᱡᱤᱱᱤᱥ ᱦᱩᱭᱩᱜ ᱠᱟᱱᱟ ᱯᱷᱮᱭᱟᱨᱥ ᱮᱱᱰ ᱯᱷᱮᱥᱴᱤᱵᱷᱮᱞ᱾ ᱟᱵᱚᱣᱟᱜ ᱯᱟᱨᱟᱵᱽ ᱯᱩᱱᱟᱹᱭ ᱡᱟᱦᱟᱸ ᱵᱟᱝ ᱢᱮᱱᱟᱜᱼᱟ, ᱵᱤᱥᱛᱤ ᱠᱟᱭᱛᱮ ᱟᱵᱚᱣᱟᱜ ᱫᱚ ᱳᱰᱤᱥᱟ, ᱵᱤᱦᱟᱨ, ᱵᱮᱝᱜᱚᱞ, ᱱᱚᱣᱟ ᱦᱚᱧ ᱢᱮᱱᱟ, ᱟᱥᱟᱢ ᱠᱚᱨᱮ ᱦᱚᱸ, ᱟᱨ ᱤᱱᱟᱹ ᱥᱟᱶᱛᱮ ᱯᱟᱞᱮᱱ ᱱᱮᱯᱟᱞ ᱠᱚᱨᱮ ᱦᱚᱸ ᱥᱟᱠᱨᱟᱛ ᱯᱟᱨᱟᱵᱽ ᱟᱨ ᱵᱟᱝ ᱥᱚᱦᱨᱟᱭ, ᱟᱨ ᱥᱚᱦᱨᱟᱭ, ᱵᱟᱦᱟ ᱥᱚᱦᱨᱟᱭ, ᱱᱚᱜᱼᱚ ᱱᱚᱣᱟ ᱠᱚᱫᱚ ᱜᱚᱴᱟ ᱜᱮ ᱟᱵᱚ ᱫᱚ ᱢᱟᱱᱟᱣ ᱟᱠᱟᱫ ᱢᱮᱱᱟᱜᱼᱟ᱾ ᱵᱟᱦᱟ, ᱥᱚᱦᱨᱟᱭ, ᱥᱟᱠᱨᱟᱛ, ᱱᱤᱭᱟᱹ ᱯᱮᱭᱟ ᱫᱚ ᱯᱟᱞᱮᱱ ᱡᱚᱛᱚ ᱯᱚᱱᱚᱛ ᱨᱮᱜᱮ ᱟᱵᱚ ᱥᱟᱱᱛᱟᱲ ᱠᱚᱫᱚ ᱵᱚᱱ ᱢᱟᱱᱟᱣᱮᱫᱼᱟ, ᱱᱚᱝᱠᱟ ᱯᱟᱞᱮᱱ ᱱᱮᱯᱟᱞ ᱫᱷᱟᱹᱵᱤᱡ ᱨᱮᱦᱚᱸ᱾ ᱱᱚᱜᱼᱚ ᱱᱚᱣᱟ ᱞᱮᱠᱟᱛᱮ ᱱᱚᱣᱟ ᱯᱟᱨᱟᱵᱽ ᱨᱮ ᱟᱵᱚ ᱪᱤᱞᱤ ᱪᱤᱞᱤ ᱠᱚᱵᱚᱱ ᱵᱚᱸᱜᱟ ᱟᱠᱚᱣᱟ, ᱮᱢᱟᱱ ᱟᱠᱚ, ᱚᱱᱟ ᱠᱚᱨᱮᱱᱟᱜ ᱢᱮᱱᱟᱜ ᱜᱮᱭᱟ ᱚᱱᱟ ᱢᱟ᱾ ᱟᱨ ᱚᱱᱟ ᱥᱟᱶᱛᱮ ᱟᱵᱚᱣᱟᱜ ᱞᱟᱹᱴᱩ ᱡᱤᱱᱤᱥ ᱫᱚ ᱦᱩᱭᱩᱜ ᱠᱟᱱᱟ ᱫᱷᱚᱨᱚᱢ᱾ ᱟᱵᱚ ᱫᱚ ᱪᱮᱫ ᱫᱷᱚᱨᱚᱢ ᱵᱚᱱ ᱚᱞᱟ? ᱟᱵᱚ ᱢᱟ ᱦᱤᱱᱫᱩ ᱢᱟᱵᱚᱱ ᱵᱟᱝ ᱠᱟᱱᱟ, ᱢᱚᱱᱫᱤᱨ ᱨᱮ ᱪᱟᱞᱟᱜ ᱦᱚᱲ ᱠᱚᱫᱚ ᱵᱚᱱ ᱵᱟᱝ ᱠᱟᱱᱟ᱾ ᱟᱵᱚᱨᱮᱱ ᱵᱚᱸᱜᱟ ᱵᱩᱨᱩ ᱠᱚᱫᱚ ᱢᱮᱱ ᱞᱮᱠᱷᱟᱱ ᱯᱮ ᱡᱟᱭᱜᱟ ᱨᱮᱵᱚᱱ ᱵᱚᱸᱜᱟ ᱟᱠᱚ᱾ ᱚᱲᱟᱜ ᱨᱮᱫᱚ ᱦᱩᱭᱩᱜ ᱠᱟᱱᱟ ᱵᱷᱤᱛᱟᱹᱨ ᱨᱮᱵᱚᱱ ᱟᱹᱜᱩᱣᱟ, ᱩᱱᱠᱩ ᱵᱷᱤᱛᱟᱹᱨ ᱨᱮ ᱚᱠᱚᱭ ᱵᱚᱱ ᱵᱚᱸᱜᱟ ᱟᱠᱚ, ᱩᱱᱠᱩ ᱫᱚ ᱦᱟᱯᱲᱟᱢ ᱵᱚᱸᱜᱟ ᱠᱚ᱾ ᱤᱱᱟᱹ ᱥᱟᱶᱛᱮ ᱟᱹᱛᱩ ᱵᱚᱸᱜᱟ ᱛᱷᱟᱱ, ᱟᱹᱛᱩ ᱛᱷᱟᱱ ᱢᱮᱱᱟᱜᱼᱟ, ᱢᱟᱹᱡᱷᱤ ᱛᱷᱟᱱ᱾ ᱢᱟᱹᱡᱷᱤ ᱛᱷᱟᱱ ᱛᱮ ᱟᱹᱛᱩ ᱨᱤᱱ ᱚᱠᱚᱭ ᱢᱟᱹᱡᱷᱤ ᱠᱚᱠᱚ ᱵᱚᱸᱜᱟ ᱛᱟᱞᱟ ᱟᱠᱟᱱᱟ, ᱩᱱᱠᱩ ᱠᱚ, ᱚᱱᱟ ᱥᱟᱶᱛᱮ ᱟᱹᱛᱩ ᱨᱤᱱ ᱵᱚᱸᱜᱟ ᱠᱚᱵᱚᱱ ᱚᱸᱰᱮ ᱫᱚᱵᱚᱱ ᱵᱚᱸᱜᱟ ᱟᱠᱚ ᱠᱟᱱᱟ᱾ ᱚᱱᱟ ᱥᱟᱶᱛᱮ ᱟᱨ ᱢᱤᱫᱴᱟᱝ ᱫᱚ ᱦᱩᱭᱩᱜ ᱠᱟᱱᱟ ᱡᱟᱦᱮᱨ ᱛᱷᱟᱱ ᱫᱚ᱾ ᱡᱟᱦᱮᱨ ᱛᱷᱟᱱ ᱨᱮᱫᱚ ᱩᱱᱠᱩ ᱫᱚ ᱫᱤᱥᱚᱢ ᱵᱚᱸᱜᱟ ᱚᱸᱰᱮ ᱫᱚᱠᱚ ᱛᱟᱦᱮᱱᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱚᱱᱟ ᱥᱟᱶᱛᱮ ᱛᱷᱟᱯᱚᱱ ᱵᱚᱸᱜᱟ ᱦᱚᱸᱠᱚ ᱛᱟᱦᱮᱱᱟ ᱚᱱᱟ ᱡᱟᱦᱮᱨ ᱨᱮᱫᱚ᱾ ᱱᱚᱜᱼᱚ ᱱᱚᱝᱠᱟᱛᱮ ᱟᱵᱚᱣᱟᱜ ᱡᱟᱦᱟᱸ ᱫᱷᱚᱨᱚᱢ ᱢᱮᱱᱟᱜᱼᱟ, ᱱᱚᱜᱼᱚ ᱱᱚᱣᱟ ᱠᱚᱫᱚ ᱟᱵᱚ ᱟᱥᱮᱠᱟ ᱩᱫᱽᱫᱮᱥᱥᱚ ᱫᱚ ᱦᱩᱭᱩᱜ ᱠᱟᱱᱟ, ᱵᱟᱭᱞᱚᱭ ᱵᱮᱱᱟᱣ ᱟᱠᱟᱫ, ᱨᱩᱞᱥ ᱮᱱᱰ ᱨᱮᱜᱩᱞᱮᱥᱚᱱ ᱢᱮᱱᱟᱜᱼᱟ ᱯᱨᱚᱛᱮᱠ ᱡᱚᱠᱷᱮᱡ ᱞᱟᱹᱜᱤᱫ ᱛᱮ᱾ ᱥᱟᱶᱛᱟ ᱡᱚᱠᱷᱮᱡ ᱞᱟᱹᱜᱤᱫ ᱛᱮ ᱢᱮᱱᱟᱜᱼᱟ, ᱥᱮᱪᱮᱫ ᱡᱚᱠᱷᱮᱡ ᱞᱟᱹᱜᱤᱫ ᱛᱮ ᱢᱮᱱᱟᱜᱼᱟ, ᱟᱨ ᱞᱟᱠᱪᱟᱨ ᱡᱚᱠᱷᱮᱡ ᱞᱟᱹᱜᱤᱫ ᱛᱮ ᱢᱮᱱᱟᱜᱼᱟ, ᱫᱷᱚᱨᱚᱢ ᱡᱚᱠᱷᱮᱡ ᱞᱟᱹᱜᱤᱫ ᱛᱮ ᱢᱮᱱᱟᱜᱼᱟ᱾ ᱚᱱᱟ ᱨᱮᱱᱟᱜ ᱡᱟᱦᱟᱸ ᱟᱵᱚᱣᱟᱜ ᱤᱭᱟᱹ ᱢᱮᱱᱟᱜᱼᱟ, ᱚᱱᱟ ᱵᱟᱭᱞᱚ ᱦᱤᱥᱟᱹᱵ ᱛᱮ, ᱟᱵᱚ ᱵᱟᱭᱞᱚ ᱦᱤᱥᱟᱹᱵ ᱛᱮᱜᱮ ᱟᱵᱚ ᱡᱟᱦᱟᱸᱭ ᱠᱚ ᱱᱟᱜ ᱠᱟᱹᱢᱤᱭᱟᱹ ᱠᱚ ᱢᱮᱱᱟᱜ ᱠᱚᱣᱟ, ᱳᱰᱤᱥᱟ ᱨᱮ ᱢᱮᱱᱟᱜᱼᱟ ᱦᱮᱰᱠᱩᱣᱟᱴᱟᱨ ᱨᱟᱭᱨᱚᱝᱯᱩᱨ ᱨᱮ, ᱚᱸᱰᱮ ᱫᱚ ᱤᱧ ᱧᱮᱞ ᱟᱠᱟᱫ ᱠᱚᱣᱟ, ᱤᱧ ᱢᱟ ᱞᱟᱭᱤᱯᱷ ᱢᱮᱢᱵᱟᱨ ᱠᱟᱹᱱᱟᱹᱧ ᱟᱥᱮᱠᱟ ᱳᱰᱤᱥᱟ ᱨᱤᱱᱤᱡ ᱫᱚ᱾ ᱚᱱᱟ ᱦᱤᱥᱟᱹᱵ ᱛᱮ ᱤᱧ ᱫᱚ ᱮᱛᱚᱦᱚᱵ ᱠᱷᱚᱱ ᱡᱚᱲᱟᱣ, ᱥᱴᱩᱰᱮᱱᱴ ᱞᱟᱭᱤᱯᱷ ᱠᱷᱚᱱ ᱜᱮ, ᱡᱚᱠᱷᱚᱱ ᱵᱤᱮᱧ ᱯᱟᱲᱦᱟᱜ ᱛᱟᱦᱮᱸᱫ, ᱩᱱ ᱡᱚᱦᱚᱜ ᱨᱮ ᱤᱧ ᱫᱩᱧ ᱢᱮᱢᱵᱟᱨ ᱟᱠᱟᱱᱟ ᱟᱥᱮᱠᱟ ᱨᱤᱱᱤᱡ ᱫᱚ᱾ ᱩᱱ ᱡᱚᱦᱚᱜ ᱠᱷᱚᱱ ᱜᱮ ᱥᱩᱱᱫᱚᱨ ᱢᱳᱦᱚᱱ ᱦᱮᱢᱵᱨᱚᱢ ᱟᱨ ᱜᱩᱨᱩ ᱜᱚᱢᱠᱮ ᱠᱚ ᱟᱨ ᱩᱱᱠᱩ ᱡᱚᱛᱚ ᱦᱟᱯᱲᱟᱢ ᱠᱚ ᱚᱠᱚᱭ ᱠᱚ ᱛᱟᱦᱮᱸᱭᱟ, ᱟᱪᱟᱨ ᱵᱤᱪᱟᱹᱨ ᱠᱚ ᱡᱚᱠᱷᱚᱱ ᱦᱩᱭᱩᱜᱼᱟ, ᱵᱟᱯᱞᱟ ᱵᱤᱦᱟᱨ ᱠᱚᱨᱮ ᱠᱟᱹᱴᱤᱡ ᱟᱱᱟᱴ ᱠᱚ ᱦᱩᱭᱩᱜᱼᱟ, ᱩᱱ ᱡᱚᱦᱚᱜ ᱫᱚ ᱵᱟᱨᱭᱟ ᱟᱹᱛᱩ ᱨᱤᱱ ᱢᱟᱹᱡᱷᱤ ᱠᱚ ᱥᱟᱞᱟᱜ ᱠᱚ ᱵᱤᱪᱟᱹᱨ ᱟᱠᱟᱜᱼᱟ᱾ ᱟᱨ ᱚᱱᱟ ᱥᱟᱶᱛᱮ ᱟᱹᱛᱩ ᱟᱹᱛᱩ ᱠᱚ ᱪᱟᱞᱟᱜ ᱛᱟᱦᱮᱸᱜᱼᱟ ᱡᱮ ᱵᱟᱝᱟ, ᱟᱯᱮ ᱚᱲᱟᱜ ᱠᱚᱨᱮ ᱫᱚ ᱧᱤᱫᱟᱹ ᱟᱯᱮ ᱚᱞᱪᱤᱠᱤ ᱛᱮ ᱯᱟᱲᱦᱟᱜ ᱯᱮ᱾ ᱟᱨ ᱵᱷᱚᱞᱮᱱᱴᱟᱨᱤ ᱴᱤᱪᱟᱨ ᱦᱚᱸ ᱢᱤᱢᱤᱫᱴᱟᱝ ᱠᱚ ᱫᱚᱦᱚ ᱞᱮᱫ ᱠᱚᱣᱟ ᱢᱟᱥᱴᱚᱨ, ᱚᱸᱰᱮ ᱫᱚ ᱫᱚᱨᱢᱟ ᱫᱚ ᱩᱱᱠᱩ ᱫᱚ ᱵᱟᱠᱚ ᱧᱟᱢᱟ᱾ ᱟᱠᱚ ᱱᱤᱡᱮ ᱱᱤᱡᱮ ᱛᱮᱜᱮ ᱧᱤᱫᱟᱹ ᱵᱮᱲᱟ ᱚᱠᱚᱭ ᱠᱚ ᱯᱟᱲᱦᱟᱜ ᱥᱟᱱᱟ ᱠᱚᱣᱟ ᱩᱱᱠᱩ ᱠᱚ ᱯᱟᱲᱦᱟᱣ ᱠᱚᱣᱟ ᱚᱞᱪᱤᱠᱤ ᱛᱮ᱾ ᱟᱨ ᱚᱱᱟ ᱥᱟᱶᱛᱮ ᱡᱟᱦᱟᱸ ᱜᱮ ᱪᱷᱟᱯᱟᱭᱮᱫ ᱛᱟᱦᱮᱸᱫ ᱟᱥᱮᱠᱟ, ᱚᱞ ᱪᱮᱢᱮᱫ ᱠᱚ ᱮᱢᱟᱱ ᱠᱚ, ᱚᱱᱟ ᱠᱚ ᱟᱠᱚ ᱠᱚ ᱟᱹᱛᱩ ᱫᱤᱥᱚᱢ ᱨᱮ ᱪᱟᱞᱟᱣ ᱠᱟᱛᱮ ᱠᱚ ᱦᱟᱹᱴᱤᱧᱮᱫ ᱛᱟᱦᱮᱸᱫ, ᱡᱮᱢᱚᱱ ᱩᱱᱠᱩ ᱫᱚ ᱚᱞᱪᱤᱠᱤ ᱠᱚ ᱪᱮᱫ ᱢᱟ᱾ ᱚᱱᱟ ᱥᱟᱶᱛᱮ ᱚᱠᱚᱭ ᱠᱚᱲᱟ ᱠᱚᱠᱚ ᱚᱞᱚᱜ ᱠᱟᱱᱟ, ᱩᱱᱠᱩ ᱦᱚᱸ ᱡᱩᱫᱤ ᱠᱚ ᱤᱱᱴᱟᱨᱮᱥᱴ ᱠᱚ ᱦᱟᱛᱟᱣᱟ, ᱟᱠᱚᱣᱟᱜ ᱚᱞᱚᱜ ᱯᱟᱲᱦᱟᱣ ᱥᱟᱶᱛᱮ ᱚᱞᱪᱤᱠᱤ ᱦᱚᱸᱠᱚ ᱪᱮᱫᱟ᱾ ᱛᱚᱵᱮ ᱱᱤᱛ ᱫᱚ ᱟᱹᱰᱤᱜᱟᱱ ᱥᱠᱩᱞ ᱨᱮ ᱚᱞᱪᱤᱠᱤ ᱦᱚᱸ ᱥᱠᱩᱞ ᱨᱮ ᱱᱤᱛ ᱫᱚ ᱢᱟᱱᱱᱚᱛᱟ ᱢᱤᱫ ᱞᱮᱠᱟ ᱫᱚᱭ ᱧᱟᱢ ᱟᱠᱟᱫᱼᱟ᱾ ᱚᱱᱟ ᱦᱤᱥᱟᱹᱵ ᱛᱮ ᱟᱵᱚ ᱱᱤᱛ ᱫᱷᱟᱹᱵᱤᱡ ᱵᱟᱵᱚᱱ ᱯᱟᱲᱦᱟᱣᱮᱫ ᱠᱚᱣᱟ, ᱞᱟᱹᱴᱩ ᱡᱤᱱᱤᱥ ᱫᱚ ᱦᱩᱭᱩᱜ ᱠᱟᱱᱟ᱾ ᱟᱥᱮᱠᱟ ᱢᱤᱥᱚᱱ ᱵᱟᱵᱚᱱ ᱯᱷᱩᱞᱯᱷᱤᱞᱮᱜᱼᱟ᱾ ᱤᱧᱟᱹᱜ ᱢᱮᱱ ᱫᱚ ᱱᱤᱛ ᱡᱚᱠᱷᱚᱱ ᱵᱩᱦᱤ ᱠᱚ ᱯᱨᱟᱭᱢᱟᱨᱤ ᱥᱤᱞᱮᱵᱟᱥ ᱡᱚᱠᱷᱚᱱ ᱵᱮᱱᱟᱣ ᱮᱱᱟ, ᱱᱤᱛ ᱫᱚ ᱟᱵᱚᱨᱮᱱ ᱞᱮᱴᱠᱟ ᱠᱚ ᱡᱮᱢᱚᱱ ᱟᱵᱚᱣᱟᱜ ᱛᱮᱠᱚ ᱚᱞᱚᱜ ᱢᱟ᱾ ᱟᱵᱚᱣᱟᱜ ᱫᱚ ᱱᱤᱛ ᱫᱚ ᱦᱩᱭᱩᱜ ᱠᱟᱱᱟ, ᱩᱰᱤᱥᱟ ᱨᱮᱫᱚ ᱩᱰᱤᱥᱟ ᱛᱮᱠᱚ ᱢᱮᱱᱟ ᱯᱷᱟᱥᱴ ᱞᱮᱝᱜᱩᱭᱮᱡᱽ ᱫᱚ ᱩᱲᱤᱭᱟ, ᱥᱟᱱᱛᱟᱲ ᱦᱚᱸ ᱱᱤᱛ ᱫᱚ ᱩᱲᱤᱭᱟ ᱜᱮᱢ ᱯᱟᱲᱦᱟᱜ ᱠᱟᱱᱟ᱾ ᱟᱵᱚᱣᱟᱜ ᱡᱚᱠᱷᱚᱱ ᱱᱤᱛ ᱥᱚᱝᱵᱤᱫᱷᱟᱱ ᱨᱮ ᱟᱵᱚᱣᱟᱜ ᱵᱷᱟᱥᱟ ᱥᱤᱠᱨᱤᱛᱤ ᱧᱟᱢ ᱠᱮᱜᱼᱟᱭ, ᱟᱨ ᱚᱱᱟ ᱥᱟᱶᱛᱮᱧ ᱞᱟᱹᱭ ᱟᱯᱮ ᱠᱟᱱᱟ, ᱞᱤᱝᱜᱩᱭᱤᱥᱴᱤᱠ ᱢᱟᱭᱱᱚᱨᱤᱴᱤ ᱠᱚᱢᱤᱥᱚᱱ ᱢᱮᱱᱟᱜᱼᱟ᱾ ᱢᱟᱭᱱᱚᱨᱤᱴᱤ ᱠᱚᱢᱤᱥᱚᱱᱟᱜ ᱜᱟᱭᱤᱰᱞᱟᱭᱤᱱᱥ ᱦᱤᱥᱟᱹᱵ ᱛᱮᱫᱚ ᱱᱤᱛ ᱫᱚ ᱟᱵᱚ ᱫᱚ ᱚᱞᱨᱮᱰᱤ ᱞᱤᱝᱜᱩᱭᱤᱥᱴᱤᱠ ᱢᱟᱭᱱᱚᱨᱤᱴᱤ ᱠᱟᱱᱟ ᱵᱚᱱ᱾ ᱚᱱᱟ ᱦᱤᱥᱟᱹᱵ ᱛᱮ ᱥᱚᱝᱵᱤᱫᱷᱟᱱ ᱨᱮ ᱟᱵᱚᱣᱟᱜ ᱵᱷᱟᱥᱟ ᱚᱞᱨᱮᱰᱤ ᱢᱟᱱᱱᱚᱛᱟᱭ ᱧᱟᱢ ᱟᱠᱟᱫᱼᱟ᱾ ᱢᱟᱹᱱ ᱡᱚᱠᱷᱚᱱᱮ ᱧᱟᱢ ᱟᱠᱟᱫᱼᱟ, ᱚᱱᱟ ᱦᱤᱥᱟᱹᱵ ᱛᱮᱫᱚ ᱟᱵᱚᱣᱟᱜ ᱱᱤᱛ ᱫᱚ ᱵᱷᱟᱥᱟ ᱫᱚ ᱦᱩᱭᱩᱜ ᱠᱟᱱᱟ ᱯᱨᱚᱛᱮᱠ ᱯᱚᱱᱚᱛ ᱨᱮ, ᱵᱮᱝᱜᱚᱞ ᱨᱮᱦᱚᱸ, ᱳᱰᱤᱥᱟ ᱨᱮᱦᱚᱸ, ᱡᱷᱟᱲᱠᱷᱚᱸᱰ ᱨᱮᱦᱚᱸ, ᱱᱤᱛ ᱫᱚ ᱟᱵᱚᱣᱟᱜ ᱫᱚ ᱯᱷᱟᱥᱴ ᱞᱮᱝᱜᱩᱭᱮᱡᱽ ᱫᱚ ᱱᱤᱛ ᱫᱚ ᱦᱩᱭᱩᱜ ᱠᱟᱱᱟ ᱥᱟᱱᱛᱟᱲᱤ ᱦᱩᱭᱩᱜ᱾ ᱱᱚᱣᱟ ᱱᱮᱯᱟᱞ ᱨᱤᱱ ᱵᱚᱭᱦᱟ ᱠᱚ ᱱᱤᱛ ᱡᱟᱦᱟᱸ ᱯᱮ ᱟᱸᱡᱚᱢᱮᱜᱼᱟ, ᱢᱤᱥᱚᱱ ᱚᱠᱟ ᱦᱩᱭᱩᱜ ᱠᱟᱱᱟ, ᱮᱢᱥ ᱮᱱᱰ ᱚᱵᱡᱮᱠᱴᱤᱵᱷᱥ, ᱚᱠᱟ ᱟᱥᱮᱠᱟ ᱳᱰᱤᱥᱟ, ᱵᱤᱦᱟᱨ ᱟᱨ ᱡᱷᱟᱲᱠᱷᱚᱸᱰ ᱨᱮᱱᱟᱜ, ᱚᱱᱟ ᱫᱚ ᱢᱤᱫ ᱩᱛᱟᱹᱨ ᱜᱮᱭᱟ᱾ ᱚᱱᱟ ᱥᱮᱪᱮᱫᱚᱜ ᱠᱚ ᱥᱟᱶᱛᱮ ᱚᱠᱚᱭ ᱠᱚ ᱢᱮᱛᱟᱜ ᱠᱚᱣᱟ ᱩᱱᱠᱩ ᱵᱚᱭᱚᱥᱠᱚ ᱦᱚᱲ ᱠᱚᱦᱚᱸ, ᱚᱠᱚᱭ ᱵᱟᱠᱚ ᱪᱟᱞᱟᱜ ᱠᱟᱱᱟ ᱥᱠᱩᱞ, ᱩᱱᱠᱩ ᱦᱚᱸᱠᱚ ᱪᱮᱫ ᱫᱟᱲᱮᱭᱟᱜᱼᱟ ᱵᱷᱚᱞᱮᱱᱴᱟᱨᱤ ᱥᱤᱠᱠᱷᱚᱠ ᱢᱟᱥᱴᱚᱨ ᱢᱟᱫᱽᱫᱷᱚᱢ ᱛᱮ᱾ ᱚᱱᱟ ᱠᱚ ᱪᱮᱫ ᱞᱮᱠᱷᱟᱱ ᱫᱚ ᱟᱠᱚᱣᱟᱜ ᱥᱚᱝᱥᱠᱨᱤᱛᱤ ᱡᱟᱦᱟᱸ ᱚᱱᱟ ᱵᱟᱭᱞᱚ ᱦᱤᱥᱟᱹᱵ ᱛᱮ ᱟᱠᱚ ᱵᱟᱝᱠᱷᱟᱱ ᱟᱵᱚ ᱱᱟᱦᱟᱜ ᱡᱤᱣᱤᱫ ᱵᱚᱱ ᱫᱚᱦᱚᱭᱟ᱾ ᱤᱧ ᱫᱩᱧ ᱢᱮᱱᱟ ᱱᱚᱣᱟ ᱡᱩᱫᱤ ᱵᱟᱹᱱᱩᱜ ᱟᱱᱟ, ᱟᱵᱚ ᱢᱟ ᱥᱟᱱᱛᱟᱲ ᱢᱮᱱᱟᱜ ᱵᱚᱱᱟ ᱤᱱᱰᱤᱭᱟᱱ ᱥᱟᱵ ᱠᱚᱱᱴᱤᱱᱮᱱᱴ ᱨᱮ᱾ ᱤᱧ ᱫᱚ ᱱᱮᱯᱟᱞ ᱦᱚᱸᱧ ᱪᱟᱞᱟᱣ ᱟᱠᱟᱱᱟ, ᱡᱷᱟᱯᱟ ᱥᱮᱱ ᱫᱚ ᱵᱟᱹᱧ ᱪᱟᱞᱟᱣᱟ, ᱛᱚᱵᱮ ᱠᱟᱴᱷᱢᱟᱱᱰᱩ ᱠᱷᱚᱱ ᱯᱚᱥᱪᱤᱢ ᱯᱟᱦᱴᱟ ᱠᱚᱫᱚ ᱤᱧ ᱫᱚ ᱧᱮᱞ ᱵᱮᱥ ᱞᱮᱠᱟᱧ ᱧᱮᱞ ᱟᱠᱟᱫᱼᱟ᱾ ᱡᱚᱠᱷᱚᱱ ᱜᱳᱨᱚᱠᱷᱯᱩᱨ ᱨᱤᱧ ᱛᱟᱦᱮᱸ, ᱩᱱ ᱡᱚᱠᱷᱚᱱ ᱟᱥᱟᱢ ᱫᱚ ᱯᱮ ᱯᱩᱱ ᱫᱷᱟᱣ ᱤᱧ ᱪᱟᱞᱟᱣᱟ ᱚᱱᱟ ᱤᱭᱟᱹ ᱠᱚᱫᱚ᱾ ᱠᱟᱴᱷᱢᱟᱱᱰᱩ ᱠᱚ, ᱚᱱᱮ ᱥᱤᱵ ᱢᱚᱱᱫᱤᱨ ᱠᱚ ᱮᱢᱟᱱ ᱠᱚ ᱢᱮᱱᱟᱜᱼᱟ, ᱚᱱᱟ ᱠᱚᱫᱚᱧ ᱧᱮᱞ ᱟᱹᱜᱩ ᱟᱠᱟᱫᱼᱟ᱾ ᱡᱟᱦᱟᱸ ᱠᱟᱱ ᱜᱮ, ᱚᱸᱰᱮ ᱦᱚᱸ ᱥᱟᱱᱛᱟᱲ ᱢᱮᱱᱟᱜ ᱵᱚᱱᱟ, ᱯᱩᱨᱩᱵ ᱱᱟᱠᱷᱟ ᱨᱮ, ᱚᱱᱮ ᱡᱷᱟᱯᱟ ᱟᱨ ᱱᱚᱣᱟ ᱮᱞᱟᱠᱟ ᱨᱮ ᱟᱹᱰᱤᱜᱟᱱ ᱥᱟᱱᱛᱟᱲ ᱢᱮᱱᱟᱜ ᱵᱚᱱᱟ᱾ ᱟᱯᱮ ᱠᱚ ᱥᱟᱞᱟᱜ ᱦᱚᱸᱧ ᱧᱟᱯᱟᱢ ᱟᱠᱟᱱᱟ, ᱡᱮᱢᱚᱱ ᱥᱤᱵᱩ ᱢᱩᱨᱢᱩ ᱵᱟᱹᱵᱩ ᱠᱚᱲᱟ ᱥᱟᱞᱟᱜ ᱢᱟ ᱟᱹᱞᱤᱧ ᱢᱟ ᱟᱹᱰᱤ ᱞᱤᱧ ᱡᱚᱯᱚᱨ ᱡᱚᱞᱮ ᱞᱮᱱᱟ ᱵᱷᱩᱵᱽᱱᱮᱥᱚᱨ ᱦᱮᱡ ᱞᱮᱱ ᱡᱚᱦᱚᱜ ᱠᱚᱨᱮ᱾ ᱡᱟᱣ ᱟᱹᱰᱤ ᱠᱩᱥᱤᱧ ᱵᱩᱡᱷᱟᱹᱣ ᱠᱮᱜᱼᱟ ᱡᱮ ᱩᱭᱦᱟᱹᱨ ᱟᱠᱟᱫᱤᱧ ᱜᱮᱭᱟᱭ ᱥᱤᱵᱩ᱾ ᱤᱱᱟᱹ ᱛᱟᱭᱚᱢ ᱛᱮ ᱟᱨᱦᱚᱸ ᱡᱟᱢᱥᱮᱫᱽᱯᱩᱨ ᱴᱟᱴᱟ ᱠᱚᱠᱚ ᱦᱮᱡ ᱮᱱᱟ᱾ ᱱᱚᱜᱼᱚᱭ ᱱᱚᱣᱟ ᱡᱮ ᱟᱵᱚ ᱥᱟᱹᱜᱟᱹᱭ ᱵᱚᱱ ᱫᱚᱦᱚᱭᱮᱜᱼᱟ ᱱᱚᱣᱟ ᱤᱭᱟᱹ ᱢᱟᱫᱽᱫᱷᱚᱢ ᱛᱮ, ᱦᱤᱡᱩᱜ ᱥᱮᱱᱚᱜ ᱢᱟᱫᱽᱫᱷᱚᱢ ᱛᱮ, ᱱᱚᱣᱟ ᱫᱚ ᱛᱚᱸᱜᱮ ᱛᱟᱦᱮᱱ ᱢᱟ᱾ ᱥᱟᱱᱛᱤᱱᱤᱠᱮᱛᱚᱱ ᱨᱤᱱ ᱠᱚᱲᱟ ᱠᱚ ᱱᱤᱛ ᱡᱟᱦᱟᱸ ᱠᱚ ᱢᱤᱥᱚᱱ ᱠᱚ ᱮᱦᱚᱵ ᱟᱠᱟᱫ, ᱡᱮ ᱟᱵᱚᱣᱟᱜ ᱯᱟᱹᱨᱥᱤ ᱞᱟᱠᱪᱟᱨ ᱵᱟᱧᱪᱟᱣ ᱞᱟᱹᱜᱤᱫ ᱛᱮ ᱟᱵᱚ ᱡᱟᱦᱟᱸ ᱵᱚᱱ ᱪᱷᱩᱴᱟᱹᱣ ᱟᱠᱟᱱᱟ ᱵᱷᱟᱨᱚᱛ ᱫᱤᱥᱚᱢ ᱨᱮ, ᱱᱤᱛ ᱦᱚᱸ ᱟᱠᱚ ᱫᱤᱥᱚᱢ ᱨᱮ ᱡᱮᱢᱚᱱ ᱟᱠᱚᱣᱟᱜ ᱵᱷᱟᱥᱟ ᱠᱚ ᱵᱟᱧᱪᱟᱣ ᱫᱚᱦᱚᱭ ᱢᱟ, ᱚᱱᱟ ᱞᱟᱹᱜᱤᱫ ᱛᱮ ᱟᱵᱚ ᱚᱸᱰᱮ ᱵᱚᱱ ᱥᱮᱱᱚᱜ ᱠᱟᱱᱟ᱾ ᱟᱯᱮ ᱫᱚ ᱢᱤᱫᱴᱟᱝ ᱥᱟᱱᱛᱤᱱᱤᱠᱮᱛᱚᱱ ᱠᱷᱚᱱ ᱚᱠᱚᱭ ᱯᱮ ᱪᱟᱞᱟᱜ ᱠᱟᱱᱟ, ᱟᱯᱮ ᱫᱚ ᱢᱤᱫ ᱞᱮᱠᱟ ᱛᱮᱫᱚᱧ ᱢᱮᱱᱟ, ᱟᱯᱮ ᱫᱚ ambassador of culture of Santal. ᱟᱯᱮ ᱚᱸᱰᱮ ᱯᱮ ᱪᱮᱫ ᱟᱠᱚᱣᱟ ᱚᱞᱪᱤᱠᱤ, ᱟᱨ ᱚᱱᱟ ᱥᱟᱶᱛᱮ ᱟᱵᱚ ᱵᱷᱟᱨᱚᱛ ᱨᱮᱱᱟᱜ ᱡᱟᱦᱟᱸ ᱟᱥᱮᱠᱟ ᱨᱮᱱᱟᱜ ᱱᱤᱛᱤ ᱱᱤᱭᱚᱢ ᱡᱟᱦᱟᱸ ᱢᱮᱱᱟᱜ ᱥᱟᱱᱛᱟᱲᱟᱜ, ᱚᱱᱟ ᱦᱚᱸ ᱡᱮᱢᱚᱱ ᱛᱟᱦᱮᱱ ᱢᱟ᱾ ᱤᱱᱟᱹ ᱠᱷᱟᱱ ᱫᱚ ᱟᱜᱟᱢ ᱫᱟᱨᱟᱢ ᱠᱚᱨᱮ ᱩᱱᱠᱩ ᱟᱵᱚ ᱞᱮᱠᱟ ᱠᱚ ᱚᱞ ᱯᱟᱲᱦᱟᱜᱼᱟ, ᱚᱞᱪᱤᱠᱤ ᱠᱚ ᱪᱮᱫᱟ ᱟᱨ ᱯᱚᱱᱰᱤᱛ ᱠᱚ ᱵᱮᱱᱟᱜᱼᱟ, ᱩᱱᱠᱩ ᱦᱚᱸ ᱟᱵᱚ ᱩᱲᱤᱥᱥᱟ ᱵᱟᱝᱠᱷᱟᱱ ᱤᱱᱰᱤᱭᱟᱱ ᱞᱮᱠᱟ᱾ ᱚᱱᱟ ᱞᱟᱹᱜᱤᱫ ᱫᱚ ᱟᱨ ᱟᱯᱮ ᱟᱥᱟᱢ ᱨᱮᱱ ᱵᱚᱭᱦᱟ ᱠᱚ ᱚᱠᱚᱭ ᱱᱟᱦᱟᱜ ᱱᱤᱛ ᱚᱠᱚᱭ ᱮᱯᱷᱮᱭᱟᱨ ᱨᱮ ᱢᱮᱱᱟᱜ ᱯᱮᱭᱟ, ᱱᱚᱣᱟ ᱢᱤᱥᱚᱱ ᱨᱮ ᱢᱮᱱᱟᱜ ᱯᱮᱭᱟ, ᱠᱟᱹᱢᱤ ᱠᱟᱱᱟ ᱯᱮ ᱟᱥᱮᱠᱟ ᱵᱮᱱᱟᱣ ᱞᱟᱹᱜᱤᱫ ᱛᱮ, ᱟᱯᱮ ᱦᱚᱸ ᱡᱮᱢᱚᱱ ᱚᱱᱟ ᱫᱤᱥᱚᱢ ᱨᱮᱱᱟᱜ ᱦᱚᱸ ᱯᱟᱞᱮᱱ ᱯᱨᱚᱵᱷᱤᱡᱚᱱ ᱢᱮᱱᱟᱜᱼᱟ ᱡᱮ ᱟᱯᱮ ᱫᱤᱥᱚᱢ ᱨᱮᱦᱚᱸ ᱟᱯᱮ ᱟᱥᱮᱠᱟ ᱯᱮ ᱵᱮᱱᱟᱣ ᱫᱟᱲᱮᱭᱟᱜᱼᱟ᱾ ᱵᱮᱱᱟᱣ ᱠᱟᱛᱮ ᱱᱚᱣᱟ ᱟᱫᱷᱟᱨ ᱛᱮ ᱤᱱᱰᱤᱭᱟ ᱨᱮ ᱡᱟᱦᱟᱸ ᱞᱮᱠᱟ ᱵᱮᱱᱟᱣ ᱟᱠᱟᱱᱟ ᱵᱷᱟᱨᱚᱛ ᱨᱮ, ᱚᱱᱠᱟ ᱜᱮ ᱟᱯᱮ ᱠᱟᱹᱢᱤ ᱯᱮ ᱟᱨ ᱟᱹᱛᱩ ᱟᱹᱛᱩ ᱥᱮᱱᱚᱜ ᱯᱮ᱾ ᱟᱨ ᱥᱠᱩᱞ ᱠᱚᱢᱟ ᱢᱮᱱᱟᱜ ᱜᱮᱭᱟ, ᱟᱨ ᱯᱨᱚᱛᱮᱠ ᱥᱠᱩᱞ ᱨᱮ ᱡᱮᱢᱚᱱ ᱟᱯᱮ ᱥᱤᱞᱟᱵᱟᱥ ᱵᱮᱱᱟᱣ ᱯᱮ ᱯᱟᱲᱦᱟᱣ ᱞᱟᱹᱜᱤᱫ᱾ ᱟᱯᱮ ᱱᱮᱯᱟᱞᱤ ᱛᱮ ᱪᱮᱫ ᱞᱮᱠᱟ ᱵᱮᱱᱟᱣ ᱟᱠᱟᱱᱟ, ᱱᱮᱯᱟᱞᱤ ᱯᱮ ᱯᱟᱲᱦᱟᱜ ᱠᱟᱱᱟ, ᱚᱱᱠᱟ ᱜᱮ ᱟᱯᱮᱭᱟᱜ ᱥᱟᱱᱛᱟᱲᱤ ᱢᱚᱰᱮᱞ ᱛᱮ ᱟᱯᱮ ᱥᱠᱩᱞ ᱵᱮᱱᱟᱣ ᱯᱮ, ᱵᱟᱝ ᱥᱤᱞᱟᱵᱟᱥ ᱵᱮᱱᱟᱣ ᱯᱮ, ᱵᱩᱦᱤ ᱵᱮᱱᱟᱣ ᱯᱮ, ᱵᱟᱝᱠᱷᱟᱱ ᱟᱯᱮ ᱟᱞᱮ ᱞᱮ ᱜᱚᱲᱚ ᱟᱯᱮᱭᱟ᱾ ᱱᱩᱠᱩ ᱯᱚᱱᱰᱤᱛ ᱠᱟᱱᱟ ᱠᱚ ᱥᱟᱱᱛᱤᱱᱤᱠᱮᱛᱚᱱ ᱨᱮᱱ ᱠᱚᱲᱟ ᱠᱚᱫᱚ, ᱩᱱᱠᱩ ᱫᱚ ᱞᱮᱴᱠᱟ ᱥᱟᱭᱠᱳᱞᱚᱡᱤ ᱦᱤᱥᱟᱹᱵ ᱛᱮ ᱯᱨᱟᱭᱢᱟᱨᱤ ᱨᱮ ᱚᱠᱟ ᱞᱮᱵᱮᱞ ᱨᱮ ᱪᱮᱫ ᱞᱮᱠᱟ ᱥᱴᱮᱱᱰᱟᱨᱰ ᱛᱮ ᱯᱟᱲᱦᱟᱣ ᱦᱩᱭᱩᱜᱼᱟ, ᱚᱱᱟ ᱫᱚ ᱢᱟᱪᱮᱫ ᱠᱚᱫᱚ ᱵᱮᱥ ᱞᱮᱠᱟ ᱠᱚ ᱵᱟᱰᱟᱭ ᱟᱠᱟᱫᱼᱟ, ᱩᱱᱠᱩ ᱟᱯᱮ ᱠᱚ ᱥᱤᱠᱷᱟᱹᱣ ᱯᱮᱭᱟ᱾ ᱟᱨ ᱚᱱᱟ ᱦᱤᱥᱟᱹᱵ ᱛᱮ ᱟᱯᱮ ᱚᱱᱟ ᱫᱤᱥᱚᱢ ᱨᱮᱦᱚᱸ ᱢᱟᱪᱮᱫ ᱠᱚᱨᱮ ᱯᱟᱞᱮᱱ ᱯᱮ ᱪᱟᱹᱠᱨᱤ ᱠᱟᱱ ᱜᱮᱭᱟ ᱟᱹᱰᱤ ᱜᱟᱱ ᱥᱟᱱᱛᱟᱲ ᱠᱚ, ᱩᱱᱠᱩ ᱠᱚ ᱡᱮᱢᱚᱱ ᱱᱚᱣᱟ ᱨᱮ ᱞᱚᱴᱷᱟᱜ ᱯᱮ, ᱢᱮᱥᱟᱜ ᱯᱮ, ᱤᱱᱟᱹ ᱠᱷᱟᱱ ᱫᱚ ᱚᱞᱪᱤᱠᱤ ᱟᱨ ᱱᱚᱣᱟ ᱡᱟᱦᱟᱱᱟᱜ ᱟᱥᱮᱠᱟ ᱵᱮᱱᱟᱣ ᱥᱟᱶᱛᱮ ᱟᱵᱚᱣᱟᱜ ᱪᱤᱠᱤ ᱦᱚᱸᱵᱚᱱ ᱯᱟᱥᱱᱟᱣ ᱠᱮᱭᱟ, ᱪᱤᱠᱤ ᱥᱟᱶᱛᱮ ᱟᱵᱚᱣᱟᱜ ᱪᱤᱠᱤ ᱢᱟᱫᱽᱫᱷᱚᱢ ᱛᱮ ᱟᱵᱚᱣᱟᱜ ᱯᱟᱹᱨᱥᱤ ᱵᱟᱝ ᱵᱷᱟᱥᱟ ᱦᱚᱸ ᱟᱵᱚ ᱵᱚᱱ ᱯᱟᱥᱱᱟᱣ ᱠᱮᱭᱟ ᱢᱮᱱᱛᱮ ᱤᱧᱟᱹᱜ ᱟᱹᱰᱤ ᱟᱹᱰᱤ ᱟᱸᱥ ᱢᱮᱱᱟᱜᱼᱟ᱾ ᱟᱨ ᱱᱤᱛ ᱢᱤᱫᱴᱟᱝ ᱯᱟᱞᱮᱱ ᱜᱟᱶᱛᱟ ᱢᱤᱫᱴᱟᱝ ᱦᱩᱭ ᱟᱠᱟᱱᱟ, ᱤᱱᱴᱟᱨᱱᱮᱥᱱᱟᱞ ᱥᱟᱱᱛᱟᱞ ᱠᱟᱣᱩᱱᱥᱤᱞ᱾ ᱱᱚᱣᱟ ᱫᱚ, ᱱᱚᱣᱟ ᱨᱤᱱᱤᱡ ᱤᱧ ᱫᱩᱧ ᱮᱰᱵᱷᱟᱭᱡᱟᱨ ᱞᱮᱠᱟ ᱱᱤᱛ ᱦᱚᱸ ᱢᱤᱱᱟᱹᱧ ᱜᱮᱭᱟ᱾ ᱟᱨ ᱟᱹᱰᱤ ᱡᱟᱭᱜᱟ ᱨᱮ ᱯᱨᱚᱛᱮᱠ ᱵᱟᱨ ᱥᱮᱨᱢᱟ ᱨᱮ ᱫᱩᱯᱲᱩᱵ ᱦᱩᱭᱩᱜᱼᱟ᱾ ᱵᱮᱥᱤ ᱠᱟᱭ ᱛᱮᱫᱚ ᱤᱱᱰᱤᱭᱟ ᱨᱮᱜᱮ ᱦᱩᱭ ᱟᱠᱟᱱᱟ, ᱵᱷᱟᱨᱚᱛ ᱨᱮᱜᱮ ᱦᱩᱭ ᱟᱠᱟᱱᱟ᱾ ᱛᱚᱵᱮ ᱨᱟᱹᱥᱠᱟᱹ ᱨᱮᱱᱟᱜ ᱠᱟᱛᱷᱟ, 1993 ᱨᱮ ᱥᱮᱠᱮᱱᱰ ᱠᱚᱱᱯᱷᱟᱨᱮᱱᱥ ᱫᱚ ᱚᱠᱟ ᱡᱷᱟᱯᱟ ᱨᱮ ᱦᱩᱭ ᱞᱮᱱ ᱛᱟᱦᱮᱸᱜᱼᱟ, ᱤᱱᱟᱹ ᱛᱟᱭᱚᱢ 2011 ᱨᱮ ᱟᱨ ᱢᱤᱫ ᱫᱷᱟᱣ ᱚᱱᱟ ᱱᱮᱯᱟᱞ ᱨᱮᱜᱮ ᱦᱩᱭᱩᱜᱼᱟ, ᱵᱟᱨ ᱫᱷᱟᱣ ᱦᱩᱭ ᱟᱠᱟᱱᱟ᱾ ᱱᱚᱣᱟ ᱫᱚ ᱱᱮᱯᱟᱞ ᱨᱮᱱ ᱵᱚᱭᱦᱟ ᱠᱚᱣᱟᱜ ᱟᱠᱚᱣᱟᱜ ᱪᱮᱥᱴᱟ ᱢᱟᱫᱽᱫᱷᱚᱢ ᱛᱮ ᱚᱱᱟ ᱵᱟᱨ ᱫᱷᱟᱣ ᱠᱚ ᱠᱚᱨᱟᱣ ᱟᱠᱟᱫᱼᱟ, ᱡᱮ ᱵᱟᱝᱢᱟ ᱟᱵᱚ ᱵᱷᱤᱛᱨᱤ ᱨᱮ ᱟᱱᱟᱱᱤᱭᱟᱹ ᱟᱵᱚ ᱨᱮᱱᱟᱜ ᱯᱮᱲᱟ ᱪᱮᱫ ᱞᱮᱠᱟᱛᱮ ᱟᱵᱚ ᱥᱚᱢᱯᱚᱨᱠᱚ ᱵᱚᱱ ᱫᱚᱦᱚᱭᱟ ᱥᱟᱱᱛᱟᱲ ᱟᱵᱚ ᱤᱱᱰᱤᱭᱟ ᱨᱤᱱ, ᱵᱷᱟᱨᱚᱛ ᱨᱤᱱ ᱟᱨ ᱱᱮᱯᱟᱞ ᱨᱤᱱ, ᱚᱱᱟ ᱞᱟᱹᱜᱤᱫ ᱛᱮ ᱟᱯᱮᱭᱟᱜ ᱪᱷᱩᱴᱟᱹᱣ ᱢᱮᱱᱟᱜ ᱜᱮᱭᱟ᱾ ᱪᱮᱠᱟᱛᱮ ᱤᱧᱟᱹᱜ ᱩᱭᱦᱟᱹᱨ ᱛᱮᱫᱚ ᱧᱩᱛᱩᱢᱤᱧ ᱞᱟᱹᱭᱮᱫᱼᱟ ᱱᱟᱦᱟᱜ, ᱚᱠᱚᱭ ᱠᱚ cultural ambassador from India in Japan, sorry, Japan, Nepal, ᱩᱱᱠᱩ ᱠᱚᱫᱚ ᱦᱩᱭᱩᱜ ᱠᱟᱱᱟ ᱠᱚ, ᱤᱱᱰᱤᱭᱟ ᱠᱷᱚᱱ ᱚᱠᱚᱭ ᱱᱮᱯᱟᱞ ᱠᱚ ᱪᱟᱞᱟᱣ ᱟᱠᱟᱱᱟ ᱵᱤᱥᱛᱤ ᱵᱷᱟᱜᱽ ᱛᱮ, ᱩᱱᱠᱩ ᱫᱚ ᱱᱚᱨᱮᱥ ᱢᱩᱨᱢᱩ, ᱥᱚᱢᱟᱭ ᱥᱚᱨᱮᱱ ᱟᱨ ᱠᱩᱥᱚᱞ ᱵᱟᱥᱠᱮ᱾ ᱱᱩᱠᱩ ᱠᱚᱫᱚ ᱚᱞ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱢᱟᱫᱽᱫᱷᱚᱢ ᱛᱮ ᱚᱱᱟ ᱵᱟᱨᱭᱟ ᱢᱤᱴᱤᱝ ᱨᱮ ᱚᱱᱟ ᱟᱠᱚ ᱠᱚ ᱥᱮᱞᱮᱫ ᱟᱠᱟᱱᱟ, ᱟᱨ ᱥᱟᱶᱛᱮ ᱟᱹᱰᱤ ᱜᱟᱱ ᱦᱚᱲ ᱦᱚᱸᱠᱚ ᱤᱫᱤ ᱟᱠᱟᱫ ᱠᱚᱣᱟ᱾ ᱚᱱᱟ ᱥᱟᱶᱛᱮᱧ ᱢᱮᱱᱟ, ᱱᱮᱯᱟᱞ ᱠᱷᱚᱱ ᱚᱠᱚᱭ ᱤᱱᱰᱤᱭᱟ ᱠᱚ ᱦᱮᱡ ᱟᱠᱟᱱᱟ, ᱵᱷᱟᱨᱚᱛ ᱠᱚ ᱦᱮᱡ ᱟᱠᱟᱱᱟ, ᱚᱠᱚᱭ ᱠᱚᱧ ᱵᱟᱰᱟᱭ ᱟᱠᱟᱫ ᱠᱚᱣᱟ, ᱚᱱᱟ ᱵᱷᱤᱛᱤᱨ ᱠᱚᱫᱚ ᱵᱟᱨᱭᱟ ᱮᱢᱯᱤ ᱢᱮᱱᱟᱜ ᱠᱤᱱᱟ, ᱢᱮᱰᱟᱢ ᱡᱩᱵᱟ ᱥᱚᱨᱮᱱ, ᱮᱠᱥ ᱮᱢᱯᱤ, ᱢᱳᱦᱚᱱ ᱴᱩᱰᱩ, ᱮᱠᱥ ᱮᱢᱯᱤ, ᱡᱚᱭᱨᱟᱢ ᱢᱩᱨᱢᱩ ᱟᱨ ᱥᱤᱵᱩ ᱢᱩᱨᱢᱩ᱾ ᱥᱤᱵᱩ ᱢᱩᱨᱢᱩ ᱥᱟᱞᱟᱜ ᱢᱟ ᱵᱷᱩᱵᱽᱱᱮᱥᱚᱨ ᱠᱚᱨᱮ ᱫᱮᱠᱷᱟ ᱦᱩᱭ ᱟᱠᱟᱱᱟ᱾ ᱚᱱᱠᱟᱜᱮ ᱟᱨᱦᱚᱸ ᱠᱚ ᱦᱮᱡ ᱟᱠᱟᱱᱟ᱾ ᱱᱚᱨᱮᱥ ᱢᱩᱨᱢᱩ ᱚᱲᱟᱜ ᱠᱚᱨᱚᱱᱰᱤ ᱨᱮ, ᱚᱸᱰᱮ ᱟᱹᱰᱤ ᱦᱚᱲ ᱥᱟᱞᱟᱜ ᱤᱧ ᱧᱟᱯᱟᱢᱟ᱾ ᱟᱨ ᱢᱤᱫᱴᱟᱝ ᱢᱮᱱᱟᱭᱟ, ᱥᱤᱱᱮᱢᱟ, ᱥᱟᱱᱛᱟᱲ ᱥᱤᱱᱮᱢᱟᱭ ᱵᱮᱱᱟᱣ ᱞᱮᱫ ᱛᱟᱦᱮᱸᱫ ᱱᱮᱯᱟᱞ ᱨᱮ᱾ ᱩᱱᱤ ᱱᱮᱯᱟᱞᱤ ᱦᱚᱲ ᱠᱟᱱᱟᱭ᱾ ᱩᱱᱤᱭᱟᱜ ᱧᱩᱛᱩᱢ ᱫᱚ ᱦᱩᱭᱩᱜ ᱠᱟᱱᱟ, ᱩᱱᱤᱭᱟᱜ ᱧᱩᱛᱩᱢ ᱫᱚ ᱠᱤᱨᱚᱱ ᱠᱷᱟᱴᱤᱣᱟᱞᱟ᱾ ᱵᱚᱱᱚᱫᱚᱞ ᱢᱮᱱᱛᱮ ᱢᱤᱫᱴᱟᱝ ᱥᱤᱱᱮᱢᱟᱭ ᱵᱮᱱᱟᱣ ᱞᱮᱫᱟ, ᱥᱟᱱᱛᱟᱲ ᱥᱤᱱᱮᱢᱟ, ᱚᱱᱟ ᱟᱯᱮ ᱱᱮᱯᱟᱞ ᱨᱮᱱᱟᱜ ᱯᱷᱮᱠᱴ ᱤᱫᱤ ᱠᱟᱛᱮ ᱜᱮ᱾ ᱩᱱᱤ ᱥᱟᱞᱟᱜ ᱤᱧ ᱧᱟᱯᱟᱢᱟ, ᱩᱱᱤ ᱫᱚ ᱱᱚᱨᱮᱥ ᱢᱩᱨᱢᱩ ᱚᱲᱟᱜ ᱨᱮ ᱦᱮᱡ ᱞᱮᱱ ᱛᱟᱦᱮᱸᱜ, ᱩᱱᱤ ᱥᱟᱞᱟᱜ ᱤᱧᱟᱹᱜ ᱧᱟᱯᱟᱢ ᱦᱩᱭ ᱟᱠᱟᱱᱟ᱾ ᱡᱮᱢᱚᱱ ᱟᱯᱮ ᱦᱚᱸ ᱡᱮᱢᱚᱱ ᱵᱷᱟᱨᱚᱛ ᱨᱮ ᱡᱮᱢᱚᱱ ᱦᱤᱨᱳᱭᱤᱱ ᱠᱚᱠᱚ ᱚᱰᱚᱠ ᱮᱱᱟ, ᱦᱤᱨᱳ ᱠᱚᱠᱚ ᱚᱰᱚᱠ ᱮᱱᱟ, ᱥᱤᱱᱮᱢᱟ ᱨᱮᱠᱚ ᱯᱟᱴ ᱮᱜᱼᱟ, ᱟᱯᱮ ᱚᱱᱠᱟᱜᱮ ᱱᱮᱯᱟᱞ ᱨᱮ ᱟᱥᱚᱜ ᱟᱹᱧ, ᱟᱯᱮ ᱨᱮᱦᱚᱸ ᱡᱮᱢᱚᱱ ᱵᱚᱱᱚᱫᱚᱞ ᱥᱤᱱᱮᱢᱟ ᱨᱮ ᱡᱮᱢᱚᱱ ᱩᱱᱤ ᱠᱷᱟᱴᱤᱣᱟᱞᱮ ᱠᱷᱟᱴᱟᱣ ᱠᱟᱛᱮ ᱟᱯᱮ ᱦᱤᱨᱳ ᱦᱤᱨᱳᱭᱤᱱᱮ ᱵᱮᱱᱟᱣ ᱠᱮᱫ ᱯᱮᱭᱟ, ᱟᱯᱮ ᱱᱤᱡᱮ ᱱᱤᱡᱮ ᱛᱮ ᱵᱮᱱᱟᱜ ᱯᱮ᱾ ᱟᱯᱮ ᱫᱚ ᱮᱴᱟᱜ ᱦᱚᱲ ᱫᱚ ᱟᱞᱚ ᱦᱤᱨᱳ ᱦᱤᱨᱳᱭᱤᱱ ᱯᱮ ᱢᱟ, ᱟᱯᱮ ᱱᱤᱡᱮ ᱛᱮ ᱵᱮᱱᱟᱜ ᱯᱮ, ᱟᱯᱮ ᱱᱤᱡᱮ ᱛᱮ ᱤᱭᱟᱹ ᱚᱞ ᱯᱮ, ᱵᱚᱦᱤ ᱚᱞ ᱯᱮ, ᱚᱱᱟ ᱞᱮᱠᱟᱛᱮ ᱟᱯᱮ ᱤᱭᱟᱹᱭ ᱯᱮ᱾ ᱡᱩᱫᱤ ᱯᱷᱟᱭᱱᱟᱱᱥᱤᱭᱟᱞ ᱥᱟᱯᱳᱨᱴ ᱫᱚ ᱟᱯᱮ ᱠᱚᱭᱮ ᱯᱮ ᱥᱚᱨᱠᱟᱨ ᱡᱮ ᱟᱞᱮ ᱥᱤᱱᱮᱢᱟ ᱞᱮ ᱵᱮᱱᱟᱣᱟ᱾ ᱡᱮᱢᱚᱱ ᱯᱟᱞᱮᱱ ᱱᱮᱯᱟᱞᱤ ᱥᱤᱱᱮᱢᱟ ᱠᱚᱦᱚᱸ ᱵᱮᱱᱟᱜ ᱠᱟᱱ ᱜᱮᱭᱟ, ᱚᱱᱠᱟᱜᱮ ᱟᱯᱮ ᱦᱚᱸ ᱥᱤᱱᱮᱢᱟ᱾ ᱟᱨ ᱚᱱᱟ ᱥᱟᱶᱛᱮ ᱠᱟᱞᱪᱟᱨ ᱵᱟᱱᱟᱣ ᱵᱟᱧᱪᱟᱣ ᱠᱷᱟᱱ ᱫᱚ ᱡᱮᱢᱚᱱ ᱯᱚᱨᱚᱵᱽ ᱯᱩᱱᱟᱹᱭ ᱨᱮ ᱡᱟᱦᱟᱸ ᱮᱱᱮᱡ ᱥᱮᱨᱮᱧ ᱠᱚ ᱦᱩᱭᱩᱜᱼᱟ, ᱱᱚᱛᱮ ᱦᱤᱡᱩᱜ ᱯᱮ, ᱤᱱᱰᱤᱭᱟ ᱛᱮᱦᱚᱸ ᱯᱚᱨᱚᱵᱽ ᱯᱩᱱᱟᱹᱭ ᱧᱮᱞ ᱯᱮ᱾ ᱟᱨ ᱚᱱᱠᱟᱜᱮ ᱡᱩᱫᱤ ᱮᱱᱮᱡ ᱥᱮᱨᱮᱧ ᱵᱟᱹᱭ ᱵᱟᱹᱭ ᱛᱮ ᱢᱟᱞᱚᱴᱚᱜ ᱠᱷᱟᱱ, ᱡᱮᱢᱚᱱ ᱚᱱᱟ ᱮᱱᱮᱡ ᱥᱮᱨᱮᱧ ᱫᱚᱦᱲᱟ ᱛᱮ ᱛᱤᱸᱜᱩ ᱨᱩᱣᱟᱹᱲ ᱯᱮ᱾ ᱱᱤᱭᱟᱹ ᱦᱟᱹᱞᱤ ᱜᱮ ᱤᱧ ᱫᱤᱞᱞᱤᱧ ᱪᱟᱞᱟᱣ ᱞᱮᱱ ᱛᱟᱦᱮᱸᱫ, ᱪᱟᱞᱟᱣ ᱦᱩᱞ ᱢᱟᱦᱟ ᱚᱸᱰᱮ ᱠᱚ ᱢᱟᱱᱟᱣ ᱠᱮᱜᱼᱟ, ᱪᱟᱞᱟᱣᱮᱱ ᱡᱩᱱ 30 ᱛᱟᱹᱨᱤᱠᱷ ᱦᱤᱞᱳᱜ᱾ ᱥᱟᱱᱛᱟᱲ ᱠᱚ ᱟᱹᱰᱤ ᱜᱟᱱ ᱠᱚ ᱡᱟᱣᱨᱟ ᱞᱮᱱᱟ᱾ ᱚᱸᱰᱮᱧ ᱧᱮᱞ ᱠᱮᱜᱼᱟ ᱫᱤᱞᱞᱤ ᱨᱮᱦᱚᱸ ᱛᱩᱢᱫᱟᱜ ᱴᱟᱢᱟᱠ ᱥᱮᱴᱮᱨ ᱟᱠᱟᱱᱟ, ᱨᱟᱡᱽᱜᱟᱲ ᱨᱮᱦᱚᱸ, ᱵᱷᱩᱵᱽᱱᱮᱥᱚᱨ ᱨᱮᱦᱚᱸ ᱢᱮᱱᱟᱜᱼᱟ, ᱨᱟᱸᱪᱤ ᱨᱮᱦᱚᱸ ᱢᱮᱱᱟᱜᱼᱟ᱾ ᱟᱵᱚ ᱫᱚ ᱡᱟᱦᱟᱸ ᱨᱮᱜᱮ ᱵᱚᱱ ᱪᱟᱞᱟᱜ ᱠᱷᱟᱱ ᱫᱚ ᱟᱵᱚᱣᱟᱜ ᱮᱱᱮᱡ ᱥᱮᱨᱮᱧ ᱥᱟᱯᱟᱵ ᱫᱚ ᱟᱵᱚ ᱥᱟᱵ ᱤᱫᱤ ᱢᱟ, ᱤᱱᱟᱹ ᱠᱷᱟᱱ ᱫᱚ ᱟᱵᱚ ᱡᱤᱣᱤᱫ ᱵᱚᱱ ᱛᱟᱦᱮᱸ᱾ ᱢᱤᱫᱴᱟᱝ ᱯᱚᱱᱰᱤᱛ ᱮ ᱢᱮᱱ ᱠᱮᱫ ᱞᱮᱠᱟ, ᱢᱤᱫᱴᱟᱝ ᱟᱱᱛᱷᱨᱳᱯᱳᱞᱚᱡᱤᱥᱴ ᱮ ᱢᱮᱱ ᱞᱮᱜᱼᱟ, ᱫᱤ ᱱᱮᱥᱚᱱ, ᱚᱠᱚᱭ ᱡᱟᱹᱛᱤ ᱵᱷᱟᱹᱜᱤ ᱮᱱᱮᱡᱟᱭ ᱥᱮᱨᱮᱧᱟᱭ ᱩᱱᱤ ᱫᱚ ᱛᱤᱥ ᱦᱚᱸ ᱵᱟᱭ ᱜᱩᱡᱩᱜᱼᱟ᱾ ᱚᱱᱟᱛᱤᱧ ᱢᱮᱱ, ᱮᱱᱮᱡ ᱥᱮᱨᱮᱧ ᱫᱚ ᱟᱞᱚ ᱯᱮ ᱦᱤᱲᱤᱧᱟ, ᱤᱱᱟᱹ ᱠᱷᱟᱱ ᱫᱚ ᱟᱵᱚᱣᱟᱜ ᱠᱟᱞᱪᱟᱨ ᱮᱱᱮᱡ ᱥᱮᱨᱮᱧ ᱢᱟᱫᱽᱫᱷᱚᱢ ᱛᱮᱜᱮ ᱱᱤᱛ ᱦᱚᱸ ᱡᱤᱣᱤᱫ ᱢᱮᱱᱟᱜᱼᱟ᱾ ᱟᱨ ᱱᱚᱜᱼᱚ ᱱᱚᱣᱟ ᱜᱮ ᱦᱩᱭᱩᱜ ᱠᱟᱱᱟ ᱟᱥᱮᱠᱟ ᱨᱮᱱᱟᱜ ᱢᱮᱱ ᱩᱫᱽᱫᱮᱥᱥᱚ ᱫᱚ ᱱᱤᱭᱟᱹ ᱦᱩᱭᱩᱜ ᱠᱟᱱᱟ, ᱪᱮᱫ ᱞᱮᱠᱟᱛᱮ ᱟᱵᱚ ᱵᱚᱱ ᱥᱮᱪᱮᱫᱚᱜᱼᱟ, ᱪᱮᱫ ᱞᱮᱠᱟ ᱥᱚᱢᱟᱡᱽ ᱵᱚᱱ ᱜᱚᱴᱷᱚᱱᱟ, ᱪᱮᱫ ᱞᱮᱠᱟᱛᱮ ᱞᱟᱠᱪᱟᱨ ᱵᱚᱱ ᱜᱚᱴᱷᱚᱱᱟ, ᱟᱨ ᱪᱮᱫ ᱞᱮᱠᱟᱛᱮ ᱟᱵᱚᱣᱟᱜ ᱫᱷᱚᱨᱚᱢ ᱵᱚᱱ ᱵᱟᱧᱪᱟᱣᱟ᱾ ᱟᱨ ᱫᱷᱚᱨᱚᱢ ᱤᱫᱤ ᱠᱟᱛᱮᱧ ᱞᱟᱹᱭ ᱟᱯᱮ ᱠᱟᱱᱟ, ᱫᱷᱚᱨᱚᱢ ᱫᱚ ᱢᱮᱱ ᱞᱮᱠᱷᱟᱱ ᱟᱵᱚ ᱫᱚ ᱥᱟᱱᱛᱟᱲ ᱠᱚᱫᱚ ᱜᱚᱴᱟ ᱵᱷᱟᱨᱚᱛ ᱡᱟᱠᱟᱛ ᱜᱮ ᱵᱤᱥᱛᱤ ᱠᱟᱭᱛᱮ ᱥᱟᱨᱱᱟ ᱫᱷᱚᱨᱚᱢ ᱢᱮᱱᱛᱮ ᱵᱚᱱ ᱚᱞᱮᱜᱼᱟ᱾ 1951 ᱥᱮᱱᱥᱟᱥ ᱠᱷᱚᱱ ᱜᱮ ᱥᱟᱨᱱᱟ ᱫᱷᱚᱨᱚᱢ ᱚᱞ ᱟᱹᱜᱩ ᱟᱠᱟᱱᱟ᱾ ᱥᱟᱨᱱᱟ ᱫᱷᱚᱨᱚᱢ ᱫᱚ ᱪᱮᱫ ᱦᱚᱸ ᱵᱟᱹᱧ ᱞᱟᱹᱭ ᱟᱯᱮ ᱠᱟᱱᱟ, ᱟᱵᱚ ᱫᱚ ᱡᱟᱦᱮᱨ ᱵᱚᱸᱜᱟᱜ ᱦᱚᱲ ᱠᱟᱱᱟ᱾ ᱥᱟᱨᱱᱟ ᱨᱮᱱᱟᱜ ᱢᱟᱱᱮ ᱫᱚ ᱡᱟᱦᱮᱨ ᱨᱮ ᱵᱚᱸᱜᱟᱜ ᱦᱚᱲ, ᱚᱠᱚᱭ ᱠᱚ ᱟᱵᱚᱨᱮᱱ ᱵᱚᱸᱜᱟ ᱵᱩᱨᱩ ᱟᱠᱚ ᱠᱟᱱᱟ ᱵᱚᱱ, ᱚᱱᱟ ᱜᱮ ᱟᱵᱚᱣᱟᱜ ᱫᱚ ᱤᱭᱟᱹ ᱠᱟᱱᱟ᱾ ᱟᱨ ᱱᱚᱣᱟ ᱫᱚ ᱡᱚᱛᱚ ᱱᱤᱛ ᱫᱷᱟᱹᱵᱤᱡ ᱛᱮ ᱵᱷᱟᱨᱚᱛ ᱨᱮ 2011 ᱟᱜ ᱥᱮᱱᱥᱟᱥ ᱦᱤᱥᱟᱹᱵ ᱛᱮ ᱦᱚᱲ ᱞᱮᱠᱷᱟ 2011 ᱦᱤᱥᱟᱹᱵ ᱛᱮ ᱥᱟᱨᱱᱟ ᱫᱷᱚᱨᱚᱢ ᱠᱚ ᱚᱞ ᱟᱠᱟᱫᱼᱟ ᱟᱹᱫᱤᱵᱟᱹᱥᱤ ᱠᱚ 50 ᱞᱟᱠᱷ, ᱟᱨ ᱡᱚᱭᱤᱱ ᱢᱮᱱᱟᱜ ᱠᱚᱣᱟ, ᱡᱚᱭᱤᱱ ᱠᱚ ᱚᱞ ᱟᱠᱟᱫᱼᱟ, ᱩᱱᱠᱩᱣᱟᱜ ᱫᱷᱚᱨᱚᱢ ᱥᱚᱝᱠᱷᱟ ᱫᱚ ᱦᱩᱭᱩᱜ ᱠᱟᱱᱟ 45 ᱞᱟᱠᱷ᱾ ᱚᱠᱟ ᱩᱱᱠᱩ ᱫᱚ ᱠᱳᱰ ᱠᱚ ᱧᱟᱢ ᱟᱠᱟᱫ, ᱫᱷᱚᱨᱚᱢ ᱠᱳᱰ ᱠᱚ ᱧᱟᱢ ᱟᱠᱟᱫ ᱡᱚᱭᱤᱱ ᱫᱚ᱾ ᱛᱚᱵᱮ ᱱᱤᱛ ᱟᱵᱚ ᱵᱚᱱ ᱞᱟᱹᱲᱦᱟᱹᱭ ᱠᱟᱱᱟ ᱡᱮ ᱵᱷᱟᱨᱚᱛ ᱥᱚᱨᱠᱟᱨ ᱦᱚᱸ ᱟᱵᱚ ᱡᱮᱢᱚᱱ ᱫᱷᱚᱨᱚᱢ ᱠᱳᱰᱮ ᱮᱢᱟ ᱵᱚᱱ ᱢᱟ᱾ ᱚᱱᱟᱛᱮ ᱱᱤᱛ ᱫᱷᱟᱹᱵᱤᱡ ᱟᱵᱚ 90 ᱞᱟᱠᱷ ᱥᱟᱱᱛᱟᱲ ᱢᱮᱱᱟᱜ ᱵᱚᱱᱟ ᱤᱱᱰᱤᱭᱟ ᱨᱮ᱾ ᱛᱚ 90 ᱞᱟᱠᱷ ᱥᱟᱱᱛᱟᱲ ᱞᱟᱹᱜᱤᱫ ᱛᱮ ᱪᱮᱫᱟᱜ ᱟᱵᱚ ᱵᱤᱥᱛᱤ ᱱᱤᱛ ᱟᱵᱚ ᱢᱚᱴᱮ ᱤᱱᱟᱹᱜ ᱠᱚᱢ ᱵᱚᱱ ᱚᱞ ᱟᱠᱟᱫ? ᱥᱟᱱᱛᱟᱲ ᱫᱚ ᱢᱚᱴᱮ ᱠᱚ ᱚᱞ ᱟᱠᱟᱫ, 12 ᱞᱟᱠᱷ ᱠᱚ ᱚᱞ ᱟᱠᱟᱫ ᱱᱤᱛ ᱫᱷᱟᱹᱵᱤᱡ ᱛᱮᱫᱚ᱾ ᱟᱨ ᱮᱴᱟᱜ ᱟᱹᱫᱤᱵᱟᱹᱥᱤ ᱠᱚᱫᱚ ᱟᱨ ᱵᱟᱹᱠᱤ ᱫᱚ ᱩᱱᱠᱩ ᱠᱚ ᱠᱚᱨᱟᱣ ᱠᱚ, ᱞᱟᱲᱠᱟ ᱠᱚ ᱮᱢᱟᱱ ᱠᱚ ᱢᱮᱱᱟᱜ ᱠᱚ᱾ ᱚᱱᱟ ᱞᱮᱠᱟᱛᱤᱧ ᱢᱮᱱᱟ, ᱱᱤᱛ ᱥᱟᱨᱱᱟ ᱫᱷᱚᱨᱚᱢ ᱨᱤᱱ ᱯᱨᱚᱪᱟᱨᱚᱠ ᱞᱮᱠᱟᱛᱮ ᱚᱸᱰᱮ ᱱᱩᱭ ᱢᱤᱫᱴᱟᱝ ᱴᱩᱰᱩ ᱢᱚᱦᱟᱥᱚᱭ ᱢᱮᱱᱟᱭᱟ, ᱩᱱᱤ ᱪᱷᱩᱴᱟᱹᱣ ᱟᱠᱟᱱ ᱜᱮᱭᱟ ᱩᱱᱤ ᱥᱟᱨᱱᱟ ᱫᱷᱚᱨᱚᱢ ᱤᱭᱟᱹ ᱞᱟᱹᱜᱤᱫ ᱛᱮ᱾ ᱚᱸᱰᱮ ᱡᱷᱟᱯᱟ ᱨᱮᱦᱚᱸ ᱫᱤᱱ ᱠᱟᱞᱚᱢ ᱜᱮ ᱦᱩᱱᱟᱹᱝ ᱦᱩᱭᱩᱜ ᱠᱟᱛᱷᱟ, ᱢᱟᱱᱮ ᱢᱤᱫᱴᱟᱝ ᱥᱟᱨᱱᱟ ᱫᱷᱚᱨᱚᱢ ᱥᱮᱢᱞᱮᱫ, ᱛᱚᱵᱮ ᱠᱳᱨᱳᱱᱟ ᱠᱷᱟᱹᱛᱤᱨ ᱵᱟᱝ ᱦᱩᱭ ᱫᱟᱲᱮ ᱟᱠᱟᱣᱟᱫᱟ᱾ ᱚᱱᱟ ᱟᱜᱟᱢ ᱫᱟᱨᱟᱢ ᱠᱚᱨᱮ ᱟᱯᱮ ᱟᱥᱮᱠᱟ ᱢᱟᱫᱽᱫᱷᱚᱢ ᱛᱮ ᱡᱮᱢᱚᱱ ᱫᱷᱚᱨᱢᱚ ᱥᱚᱵᱷᱟ ᱠᱚ ᱫᱚᱦᱚᱭ ᱯᱮ, ᱟᱨ ᱤᱱᱟᱹᱠᱷᱟᱱ ᱟᱞᱮ ᱦᱚᱸ ᱤᱱᱰᱤᱭᱟ ᱠᱷᱚᱱ ᱞᱮ ᱪᱟᱞᱟᱜᱼᱟ ᱟᱨ ᱱᱚᱣᱟ ᱨᱮᱱᱟᱜ ᱫᱤᱥ ᱦᱩᱫᱤᱥ ᱟᱯᱮ ᱫᱷᱚᱨᱚᱢ ᱨᱮᱱᱟᱜ ᱞᱮ ᱞᱟᱹᱭ ᱟᱯᱮᱭᱟ᱾ ᱤᱱᱟᱹ ᱢᱮᱱ ᱠᱟᱛᱮ ᱠᱟᱱᱟ, ᱤᱧ ᱫᱚ ᱟᱥᱮᱠᱟ ᱤᱫᱤ ᱠᱟᱛᱮ ᱢᱤᱫ ᱞᱮᱠᱟᱛᱮ ᱡᱟᱦᱟᱱᱟᱜ ᱢᱤᱫᱴᱮᱱ ᱯᱷᱨᱮᱢᱣᱟᱨᱠ, ᱥᱴᱨᱟᱠᱪᱟᱨ ᱫᱚ ᱟᱯᱮᱧ ᱞᱟᱹᱭᱟᱫ ᱯᱮᱭᱟ᱾ ᱟᱨ ᱤᱱᱟᱹ ᱛᱟᱭᱚᱢ ᱫᱚ ᱟᱯᱮ ᱡᱟᱦᱟᱸ ᱜᱮ ᱱᱟᱦᱟᱜ ᱠᱩᱠᱞᱤ ᱠᱚᱯᱮ ᱫᱚᱦᱚᱭᱟ, ᱤᱱᱟᱹ ᱵᱚᱱ ᱜᱟᱯᱟᱞᱢᱟᱨᱟᱣ ᱢᱤᱫᱟ᱾ ᱤᱱᱟᱹᱜᱮ ᱤᱧᱟᱹᱜ ᱟᱹᱰᱤ ᱟᱹᱰᱤ ᱟᱸᱥ᱾ ᱟᱯᱮ ᱠᱚ ᱨᱟᱢᱩ ᱵᱟᱹᱵᱩ ᱟᱨ ᱱᱩᱭ ᱱᱟᱦᱟᱜ ᱢᱩᱨᱢᱩ ᱟᱥᱟᱢ ᱥᱤᱵᱩ ᱵᱟᱹᱵᱩ, ᱟᱹᱵᱤᱱ ᱡᱚᱠᱷᱚᱱ ᱤᱧ ᱵᱤᱱ ᱱᱮᱣᱛᱟ ᱠᱤᱫᱤᱧᱟ ᱟᱨ ᱟᱹᱵᱤᱱ ᱥᱟᱞᱟᱜ ᱟᱨ ᱡᱟᱦᱟᱸ ᱜᱮᱵᱚᱱ ᱥᱮᱞᱮᱫ ᱟᱠᱟᱱᱟ, ᱩᱱᱠᱩ ᱠᱚ ᱥᱟᱞᱟᱜ ᱵᱚᱱ ᱧᱟᱯᱟᱢᱮᱱᱟ ᱟᱨ ᱱᱤᱛ ᱫᱚ ᱵᱚᱱ ᱪᱟᱯᱟᱞᱟ, ᱧᱟᱯᱟᱢ ᱥᱟᱶᱛᱮ ᱟᱵᱚᱣᱟᱜ ᱩᱭᱦᱟᱹᱨ ᱵᱚᱱ ᱪᱟᱯᱟᱞᱟ᱾ ᱤᱱᱟᱹ ᱠᱷᱟᱱ ᱫᱚ ᱟᱵᱚ ᱵᱷᱤᱛᱤᱨ ᱨᱮ ᱟᱨᱦᱚᱸ ᱜᱟᱛᱮ ᱜᱟᱯᱟᱛᱮ ᱨᱮᱱᱟᱜ ᱥᱟᱹᱜᱟᱹᱭ ᱟᱨᱦᱚᱸ ᱠᱮᱴᱮᱡᱚᱜᱼᱟ ᱢᱮᱱᱛᱮ ᱟᱹᱰᱤ ᱟᱥᱤᱧ ᱫᱚᱦᱚᱭᱮᱫᱟ᱾ ᱡᱚᱛᱚ ᱠᱚ ᱤᱧᱟᱹᱜ ᱯᱟᱦᱴᱟ ᱠᱷᱚᱱ ᱟᱹᱰᱤ ᱟᱹᱰᱤ ᱥᱚᱱᱚᱛ ᱡᱚᱦᱟᱨ᱾ ᱨᱟᱢᱩ᱾ ᱦᱮᱸ, ᱟᱭᱢᱟ ᱥᱟᱨᱦᱟᱣ ᱢᱟᱹᱡᱷᱤ ᱥᱟᱦᱮᱵᱽ᱾ ᱱᱤᱛᱚᱜ ᱦᱚᱸ ᱥᱮᱞᱮᱫᱚᱜ ᱞᱟᱹᱜᱤᱫ ᱠᱚ ᱦᱤᱡᱩᱜ ᱠᱟᱱ ᱜᱮᱭᱟ᱾ ᱟᱫᱚ ᱡᱮᱦᱮᱛᱩ ᱴᱟᱭᱤᱢ ᱛᱟᱵᱚᱱ ᱱᱟᱦᱟᱜ 9:30 ᱵᱟᱡᱮ ᱫᱷᱟᱹᱵᱤᱡ ᱢᱮᱱᱟᱜᱼᱟ, ᱟᱫᱚ ᱟᱢ ᱞᱮᱠᱟᱜᱮ ᱟᱨᱦᱚᱸ ᱢᱤᱫᱴᱟᱝ ᱞᱟᱹᱴᱩ ᱥᱟᱦᱮᱵᱽ ᱦᱮᱡ ᱟᱠᱟᱱ ᱛᱟᱵᱚᱱᱟ, ᱥᱳᱢᱱᱟᱛᱷ ᱦᱟᱸᱥᱫᱟ ᱜᱚᱢᱠᱮ᱾ ᱟᱫᱚ ᱮᱰᱩᱠᱮᱥᱚᱱ ᱪᱮᱛᱟᱱ ᱨᱮ ᱱᱚᱣᱟ ᱫᱚ ᱴᱚᱯᱤᱠ ᱫᱚ ᱵᱟᱝ ᱛᱟᱦᱮᱸᱜᱼᱟ, ᱢᱮᱱᱠᱷᱟᱱ ᱴᱟᱭᱤᱢ ᱠᱚ ᱢᱮᱱᱟᱜᱼᱟ, ᱞᱟᱹᱴᱩ ᱥᱟᱦᱮᱵᱽ ᱦᱚᱸᱵᱚᱱ ᱧᱟᱢ ᱟᱠᱟᱫᱮᱭᱟ, ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱟᱞᱮ ᱜᱮ ᱟᱹᱰᱤ ᱫᱩᱠ ᱞᱮ ᱥᱚᱫᱚᱨᱮᱜᱼᱟ ᱡᱮ ᱡᱚᱛᱚ ᱦᱚᱲ ᱱᱟᱦᱟᱜ ᱱᱮᱣᱛᱟ ᱢᱟ ᱵᱟᱝ ᱦᱩᱭ ᱠᱟᱱᱟ ᱟᱨ ᱯᱮ ᱦᱮᱡ ᱟᱠᱟᱱ ᱛᱟᱵᱚᱱᱟ᱾ ᱮᱱᱠᱷᱟᱱ ᱟᱞᱮ ᱥᱮᱫ ᱠᱷᱚᱱ ᱜᱮ ᱟᱨ ᱢᱤᱫ ᱫᱷᱟᱣ ᱤᱭᱟᱹ ᱦᱩᱭᱩᱜ ᱠᱟᱱᱟ, ᱨᱤᱠᱩᱭᱮᱥᱴ ᱦᱩᱭᱩᱜ ᱠᱟᱱᱟ ᱡᱮ ᱥᱳᱢᱱᱟᱛᱷ ᱦᱟᱸᱥᱫᱟ ᱜᱚᱢᱠᱮ, ᱟᱵᱚ ᱦᱚᱲ ᱦᱚᱯᱚᱱ ᱠᱚ ᱮᱰᱩᱠᱮᱥᱚᱱ ᱪᱮᱫ ᱞᱮᱠᱟ ᱵᱚᱱ ᱦᱟᱛᱟᱣ ᱛᱮ ᱪᱮᱛᱟᱱ ᱯᱳᱥᱴ ᱨᱮᱵᱚᱱ ᱦᱤᱡᱩᱜᱼᱟ? ᱱᱤᱛᱚᱝ ᱧᱮᱞᱚᱜᱚᱜ ᱠᱟᱱᱟ, ᱪᱟᱹᱠᱨᱤ ᱨᱮ ᱞᱟᱛᱟᱨ ᱯᱳᱥᱴ ᱫᱚ ᱟᱭᱢᱟ ᱦᱚᱲ ᱵᱚᱱ ᱪᱟᱹᱠᱨᱤ ᱠᱟᱱᱟ, ᱢᱮᱱᱠᱷᱟᱱ ᱡᱟᱦᱟᱸ ᱡᱟᱭᱜᱟ ᱨᱮ ᱯᱞᱟᱱᱤᱝ ᱵᱮᱱᱟᱜᱼᱟ, ᱚᱱᱟ ᱯᱞᱟᱱᱤᱝ ᱵᱮᱱᱟᱣ ᱡᱟᱭᱜᱟ ᱨᱮ ᱵᱟᱵᱚᱱ ᱥᱮᱴᱮᱨ ᱫᱟᱲᱮᱭᱟᱜ ᱠᱟᱱᱟ᱾ ᱟᱫᱚ ᱚᱠᱟ ᱞᱮᱠᱟ ᱵᱚᱱ ᱯᱟᱲᱦᱟᱜ ᱠᱷᱟᱱ, ᱵᱟᱹᱲᱛᱤ ᱠᱟᱛᱮ ᱯᱟᱲᱦᱟᱜ ᱠᱚᱲᱟ ᱠᱚᱜᱮ ᱢᱮᱱᱟᱜ ᱵᱚᱱᱟ ᱥᱮ ᱯᱟᱲᱦᱟᱜ ᱦᱚᱲ ᱠᱚᱜᱮ ᱢᱮᱱᱟᱜ ᱵᱚᱱᱟ ᱱᱚᱰᱮ ᱱᱟᱦᱟᱜ, ᱟᱫᱚ ᱚᱠᱟ ᱞᱮᱠᱟ ᱵᱚᱱ ᱯᱟᱲᱦᱟᱜᱼᱟ, ᱪᱮᱫ ᱞᱮᱠᱟ ᱵᱚᱱ ᱯᱟᱲᱦᱟᱜᱼᱟ, ᱪᱮᱫ ᱠᱚᱵᱚᱱ ᱯᱟᱲᱦᱟᱣ ᱞᱮᱱᱠᱷᱟᱱ ᱱᱚᱝᱠᱟᱱ ᱡᱟᱦᱟᱸ ᱨᱮ ᱯᱞᱟᱱ ᱠᱚ ᱵᱮᱱᱟᱣᱟ ᱟᱨ ᱠᱚ ᱥᱚᱫᱚᱨᱟ, ᱟᱨ ᱚᱱᱟ ᱡᱟᱦᱟᱸ ᱯᱨᱚᱡᱮᱠᱴ ᱠᱚᱨᱮ ᱠᱚ ᱛᱟᱦᱮᱱᱟ, ᱚᱱᱟ ᱯᱨᱚᱡᱮᱠᱴ ᱠᱚᱨᱮ ᱦᱚᱲ ᱠᱚ ᱦᱟᱛᱟᱣ ᱠᱚᱣᱟ᱾ ᱟᱫᱚ ᱚᱱᱟ ᱠᱚ ᱵᱟᱵᱚᱫ ᱛᱮ ᱟᱫᱷᱟ ᱜᱷᱚᱱᱴᱟ ᱮᱠᱫᱚᱢ ᱤᱠᱟᱹᱧ ᱠᱷᱚᱡᱚᱜ ᱠᱟᱱᱟ ᱡᱮ ᱴᱟᱭᱤᱢ ᱤᱧ ᱵᱟᱣᱩᱱᱰ ᱮᱫ ᱢᱮ, ᱟᱫᱷᱟ ᱜᱷᱚᱱᱴᱟ ᱠᱟᱛᱷᱟᱢ ᱫᱚᱦᱚᱭ ᱛᱟᱵᱚᱱᱟ ᱚᱞᱚᱜ ᱯᱟᱲᱦᱟᱣ ᱵᱟᱵᱚᱫ ᱛᱮ, ᱡᱟᱛᱮ ᱱᱚᱣᱟ ᱯᱞᱟᱱ ᱢᱮᱠᱤᱝ ᱫᱷᱟᱹᱵᱤᱡ ᱟᱵᱚ ᱵᱚᱱ ᱥᱮᱴᱮᱨᱚᱜ ᱢᱟ᱾ ᱥᱳᱢᱱᱟᱛᱷ ᱦᱟᱸᱥᱫᱟ ᱜᱚᱢᱠᱮ᱾ ᱡᱚᱦᱟᱨ, ᱡᱚᱦᱟᱨ᱾ ᱦᱮᱸ᱾ ᱯᱟᱞᱮᱱ ᱤᱧᱟᱹᱜ ᱠᱟᱛᱷᱟ ᱟᱸᱡᱚᱢᱚᱜ ᱠᱟᱱ ᱜᱮᱭᱟ ᱡᱷᱚᱛᱚ ᱴᱷᱮᱱ? ᱦᱮᱸ, ᱟᱸᱡᱚᱢᱚᱜ ᱠᱟᱱᱟ ᱥᱟᱨ᱾ ᱡᱚᱦᱟᱨ ᱨᱟᱢᱩ, ᱡᱟᱦᱳ ᱥᱚᱢᱵᱚᱞᱯᱩᱨ ᱠᱚᱨᱮ ᱟᱹᱞᱤᱧ ᱥᱟᱞᱟᱜ ᱧᱟᱯᱟᱢ ᱵᱟᱠᱷᱨᱟ ᱟᱨ ᱥᱟᱶᱛᱮ ᱟᱵᱚ ᱢᱤᱫ ᱴᱷᱮᱱ ᱫᱩᱲᱩᱵ ᱧᱟᱯᱟᱢ ᱠᱟᱛᱮ ᱵᱚᱱ ᱡᱚᱢ ᱧᱩ ᱠᱟᱜᱼᱟ, ᱚᱱᱟ ᱜᱮ ᱟᱹᱰᱤ ᱨᱟᱹᱥᱠᱟᱹ ᱠᱟᱛᱷᱟ ᱵᱤᱱ ᱩᱭᱦᱟᱹᱨ ᱟᱠᱟᱜᱼᱟ᱾ ᱟᱫᱚ ᱤᱧᱟᱹᱜ ᱫᱚ ᱩᱭᱦᱟᱹᱨ ᱨᱮᱱᱟᱜ ᱫᱚ ᱠᱟᱛᱷᱟ ᱫᱚ ᱵᱟᱝ ᱠᱟᱱᱟ, ᱡᱟᱦᱳ ᱟᱹᱵᱤᱱ ᱥᱚᱢᱵᱚᱞᱯᱩᱨ ᱨᱮᱱᱟᱜ ᱠᱤᱪᱷᱤ ᱥᱚᱢᱚᱭ ᱨᱮᱞᱤᱧ ᱛᱟᱦᱮᱸ ᱠᱟᱱᱟ, ᱟᱫᱚ ᱟᱹᱵᱤᱱ ᱦᱚᱸ ᱚᱸᱰᱮ ᱵᱤᱱ ᱛᱟᱦᱮᱸ ᱠᱟᱱᱟ, ᱰᱚᱠᱴᱚᱨ ᱱᱟᱠᱩ ᱵᱟᱹᱵᱩ ᱛᱟᱹᱠᱤᱱ, ᱜᱚᱢᱠᱮ ᱛᱟᱹᱠᱤᱱ ᱦᱚᱸ ᱚᱸᱰᱮ ᱠᱤᱱ ᱛᱟᱦᱮᱸ ᱠᱟᱱᱟ᱾ ᱩᱱ ᱡᱚᱦᱚᱜ ᱟᱵᱚᱣᱟᱜ ᱧᱟᱯᱟᱢ ᱟᱨ ᱟᱹᱰᱤ ᱥᱟᱹᱜᱟᱹᱭ ᱵᱚᱱ ᱫᱚᱦᱚ ᱞᱮᱜᱼᱟ, ᱚᱱᱟᱛᱮ ᱟᱹᱞᱤᱧᱟᱜ ᱥᱟᱱᱟᱢ ᱠᱚᱴᱷᱮᱱ ᱜᱮ, ᱟᱢ ᱴᱷᱮᱱ ᱦᱚᱸ ᱟᱨ ᱛᱮᱦᱮᱧ ᱨᱮᱱ ᱡᱟᱦᱟᱸ ᱜᱟᱹᱠᱷᱩᱲ ᱜᱚᱢᱠᱮ ᱜᱟᱯᱟᱞᱢᱟᱨᱟᱣ ᱠᱮᱫ ᱠᱤᱱ ᱩᱫᱚᱭᱱᱟᱛᱷ ᱢᱟᱹᱡᱷᱤ ᱛᱤᱠᱤᱱ ᱴᱷᱮᱱ ᱟᱨ ᱟᱯᱮ ᱥᱟᱱᱟᱢ ᱴᱷᱮᱱ ᱜᱚᱰ ᱟᱨ ᱡᱚᱦᱟᱨ ᱫᱚᱦᱚ ᱠᱟᱛᱮ ᱤᱧᱟᱹᱜ ᱵᱟᱨ ᱯᱚᱫ ᱠᱟᱛᱷᱟᱧ ᱨᱚᱲᱮᱜᱼᱟ᱾ ᱟᱫᱷᱟ ᱜᱷᱚᱱᱴᱟ ᱫᱚ ᱱᱟᱜ ᱵᱟᱹᱧ ᱨᱚᱲᱟ, ᱤᱧ ᱫᱚ 10 ᱢᱤᱱᱤᱴ ᱜᱟᱱ ᱜᱤᱧ ᱨᱚᱲᱟ, ᱪᱮᱫᱟᱜ ᱥᱮ ᱟᱨᱦᱚᱸ ᱟᱹᱰᱤ ᱜᱟᱱ ᱜᱚᱢᱠᱮ ᱠᱚ ᱢᱮᱱᱟᱜ ᱠᱚ ᱛᱟᱵᱚᱱᱟ ᱱᱚᱰᱮ ᱠᱷᱚᱱ, ᱟᱹᱞᱤᱧ ᱠᱷᱚᱱ ᱟᱹᱰᱤ ᱥᱤᱱᱤᱭᱚᱨ ᱜᱚᱢᱠᱮ ᱠᱚ ᱢᱮᱱᱟᱜ ᱠᱚᱣᱟ, ᱩᱱᱠᱩ ᱠᱚᱦᱚᱸ ᱢᱤᱫ ᱵᱟᱨ ᱯᱚᱫ ᱠᱚ ᱨᱚᱲ ᱠᱷᱟᱱ ᱱᱚᱣᱟ ᱜᱟᱞᱚᱪ ᱛᱟᱵᱚᱱ ᱱᱟᱯᱟᱭ ᱛᱮᱜᱮ ᱦᱩᱭᱩᱜᱼᱟ᱾ ᱟᱫᱚ ᱡᱟᱦᱳ, ᱛᱮᱦᱮᱧ ᱫᱤᱞᱞᱤ ᱞᱤᱧ ᱦᱮᱡ ᱟᱠᱟᱱᱟ, ᱢᱤᱴᱤᱝ ᱛᱟᱞᱮ ᱢᱮᱱᱟᱜᱼᱟ ᱛᱮᱦᱮᱧ ᱟᱨ ᱜᱟᱯᱟ ᱢᱮᱱᱟᱜᱼᱟ, ᱚᱱᱟ ᱠᱷᱟᱹᱛᱤᱨ ᱫᱤᱞᱞᱤ ᱨᱮᱜᱮ ᱢᱤᱱᱟᱹᱧᱟ᱾ ᱟᱫᱚ ᱟᱹᱰᱤ ᱥᱟᱯᱷᱟ ᱥᱟᱯᱷᱟ ᱠᱟᱛᱷᱟ ᱛᱮ ᱩᱫᱚᱭᱱᱟᱛᱷ ᱜᱚᱢᱠᱮ ᱛᱤᱠᱤᱱ ᱛᱮᱦᱮᱧᱟᱜ ᱟᱥᱮᱠᱟ ᱨᱮᱱᱟᱜ ᱠᱟᱛᱷᱟ, ᱨᱟᱭᱨᱚᱝᱯᱩᱨ ᱠᱟᱛᱷᱟ ᱟᱨ ᱟᱹᱠᱤᱱ ᱡᱟᱦᱟᱸᱭ ᱱᱮᱯᱟᱲ ᱠᱚᱠᱤᱱ ᱪᱟᱞᱟᱣ ᱞᱮᱱᱟ ᱟᱨ ᱟᱥᱮᱠᱟ ᱵᱮᱱᱟᱣ ᱵᱟᱠᱷᱨᱟ ᱡᱮᱞᱮᱠᱟ ᱠᱟᱨᱡᱚᱠᱨᱚᱢ ᱠᱚᱠᱤᱱ ᱜᱟᱞᱢᱟᱨᱟᱣ ᱠᱮᱫ, ᱟᱹᱰᱤ ᱱᱟᱯᱟᱭ ᱠᱟᱛᱷᱟ᱾ ᱚᱱᱟ ᱥᱟᱶᱛᱮ ᱥᱤᱵᱩ ᱵᱟᱹᱵᱩ ᱛᱤᱠᱤᱱ ᱡᱟᱦᱟᱸ ᱵᱷᱩᱵᱽᱱᱮᱥᱚᱨ ᱠᱤᱱ ᱪᱟᱞᱟᱣ ᱞᱮᱱᱟ, ᱩᱱ ᱡᱚᱦᱚᱜ ᱤᱧ ᱫᱚ ᱟᱹᱫᱤᱢ ᱚᱣᱟᱨ ᱡᱟᱨᱯᱟ ᱨᱤᱱᱤᱡ ᱡᱮᱱᱟᱨᱮᱞ ᱥᱮᱠᱨᱮᱴᱟᱨᱤ ᱞᱮᱠᱟᱛᱤᱧ ᱛᱟᱦᱮᱸ ᱠᱟᱱᱟ᱾ ᱛᱟᱦᱮᱸ ᱠᱟᱹᱱᱟᱹᱧ ᱥᱮ ᱵᱟᱝᱟ ᱵᱟᱹᱧ ᱩᱭᱦᱟᱹᱨᱮᱜᱼᱟ, ᱡᱟᱦᱳ ᱥᱤᱵᱩ ᱵᱟᱹᱵᱩ ᱟᱨ ᱱᱮᱯᱟᱞ ᱰᱮᱞᱤᱜᱮᱴ ᱥᱟᱞᱟᱜ ᱫᱚ ᱟᱹᱰᱤ ᱱᱟᱯᱟᱭᱤᱧ ᱡᱩᱲᱟᱹᱣ ᱤᱧ ᱛᱟᱦᱮᱸ ᱠᱟᱱᱟ᱾ ᱟᱨ ᱩᱱᱠᱩ ᱠᱚᱦᱚᱸ ᱟᱹᱰᱤ ᱨᱟᱹᱥᱠᱟᱹ ᱥᱟᱞᱟᱜ ᱵᱷᱩᱵᱽᱱᱮᱥᱚᱨ ᱟᱨ ᱮᱴᱟᱜ ᱡᱟᱭᱜᱟ ᱠᱚᱨᱮ ᱠᱚ ᱫᱟᱬᱟ ᱵᱟᱲᱟ ᱠᱮᱜᱼᱟ᱾ ᱟᱨ ᱚᱱᱟ ᱠᱷᱟᱹᱛᱤᱨ, ᱩᱱᱠᱩ ᱧᱟᱯᱟᱢ ᱠᱷᱟᱹᱛᱤᱨ ᱯᱟᱞᱮᱱ ᱥᱤᱵᱩ ᱵᱟᱹᱵᱩ ᱵᱚᱱ ᱩᱭᱦᱟᱹᱨ ᱜᱮᱭᱟ, ᱤᱧ ᱫᱚ ᱩᱱ ᱡᱚᱦᱚᱜ ᱟᱹᱫᱤᱢ ᱚᱣᱟᱨ ᱡᱟᱨᱯᱟ ᱨᱤᱱᱤᱡ ᱡᱮᱱᱟᱨᱮᱞ ᱥᱮᱠᱨᱮᱴᱟᱨᱤᱧ ᱛᱟᱦᱮᱸ ᱠᱟᱱᱟ ᱵᱷᱩᱵᱽᱱᱮᱥᱚᱨ ᱨᱮ᱾ ᱮᱠᱫᱚᱢ, ᱮᱠᱫᱚᱢ᱾ ᱟᱨ ᱫᱤᱥᱟᱹᱭ ᱫᱟᱹᱧ, ᱫᱤᱥᱟᱹᱭ ᱫᱟᱹᱧ᱾ ᱦᱳᱭ, ᱟᱫᱚ ᱱᱤᱛᱚᱜ ᱫᱚ ᱤᱧᱟᱹᱜ ᱯᱚᱨᱤᱪᱚᱭ ᱱᱟᱥᱮᱱᱟᱜ ᱤᱧ ᱞᱟᱹᱭ ᱧᱚᱜᱟ᱾ ᱧᱩᱛᱩᱢ ᱢᱟ ᱡᱚᱛᱚ ᱯᱮ ᱞᱟᱹᱭ ᱠᱮᱜᱼᱟ, ᱥᱳᱢᱱᱟᱛᱷ ᱦᱟᱸᱥᱫᱟ᱾ ᱤᱧ ᱫᱚ ᱱᱤᱛᱚᱜ ᱫᱚ ᱱᱟᱞᱠᱳ ᱠᱳᱢᱯᱟᱱᱤ, ᱟᱞᱩᱢᱤᱱᱤᱭᱟᱢ ᱵᱮᱱᱟᱣ ᱠᱳᱢᱯᱟᱱᱤ ᱨᱮ ᱪᱤᱯ ᱵᱷᱤᱡᱤᱞᱟᱱᱥ ᱚᱯᱷᱤᱥᱟᱨ ᱢᱤᱱᱟᱹᱧᱟ᱾ ᱱᱚᱰᱮ ᱠᱤᱨᱛᱤᱵᱟᱥ ᱜᱚᱢᱠᱮ ᱛᱟᱹᱠᱤᱱ ᱦᱚᱸ ᱢᱮᱱᱟᱜ ᱠᱤᱱᱟ, ᱩᱱᱠᱤᱱ ᱦᱚᱸ ᱟᱹᱰᱤ ᱥᱤᱱᱤᱭᱚᱨ ᱚᱯᱷᱤᱥᱟᱨ ᱠᱟᱛᱮ ᱠᱤᱱ ᱨᱤᱴᱟᱭᱟᱨ ᱮᱱᱟ᱾ ᱡᱟᱦᱳ, ᱩᱱᱠᱤᱱ ᱨᱤᱴᱟᱭᱟᱨᱚᱜ ᱢᱟᱲᱟᱝ ᱨᱮᱜᱮ ᱟᱹᱞᱤᱧ ᱱᱟᱞᱠᱳ ᱨᱮᱱ ᱵᱷᱤᱡᱤᱞᱟᱱᱥ ᱚᱯᱷᱤᱥᱟᱨ ᱞᱤᱧ ᱡᱚᱭᱮᱱ ᱞᱮᱜᱼᱟ᱾ ᱟᱨ ᱱᱟᱜ 2 ᱥᱮᱨᱢᱟ ᱚᱸᱰᱮ ᱞᱤᱧ ᱛᱟᱦᱮᱱᱟ, ᱤᱱᱟᱹᱜ ᱜᱮ ᱠᱷᱚᱵᱚᱨ ᱞᱤᱧ ᱞᱟᱹᱭᱮᱜᱼᱟ᱾ ᱟᱨ ᱱᱤᱭᱟᱹ ᱠᱤᱪᱷᱩ ᱫᱤᱱ ᱢᱟᱲᱟᱝ ᱨᱮ ᱟᱞᱮ ᱟᱹᱛᱩ ᱱᱩᱠᱩ ᱥᱟᱱᱛᱟᱲ ᱤᱧᱡᱤᱱᱤᱭᱟᱨ ᱣᱮᱞᱯᱷᱮᱭᱟᱨ ᱮᱥᱳᱥᱤᱭᱮᱥᱚᱱ ᱞᱮ ᱪᱟᱞᱟᱣ ᱞᱮᱱᱟ, ᱟᱨ ᱟᱹᱛᱩ ᱨᱮᱱ ᱯᱨᱟᱭ 150 ᱠᱷᱚᱱ 200 ᱜᱟᱱ ᱦᱚᱲ ᱥᱟᱱᱛᱟᱲ ᱤᱧᱡᱤᱱᱤᱭᱟᱨ ᱮᱥᱳᱥᱤᱭᱮᱥᱚᱱ ᱨᱮᱱᱟᱜ ᱜᱟᱞᱢᱟᱨᱟᱣ ᱨᱮ ᱡᱳᱜᱟᱡᱳᱜᱽ ᱠᱚ ᱦᱟᱛᱟᱣ ᱞᱮᱫᱟ, ᱟᱨ ᱜᱤᱫᱽᱨᱟᱹ ᱠᱚ ᱪᱮᱫ ᱞᱮᱠᱟ ᱨᱮᱠᱚ ᱚᱞᱚᱜ ᱯᱟᱲᱦᱟᱜᱼᱟ, ᱚᱱᱟ ᱠᱟᱛᱷᱟ ᱥᱟᱶ ᱥᱟᱶᱛᱮ ᱤᱧᱡᱤᱱᱤᱭᱟᱨ ᱮᱥᱳᱥᱤᱭᱮᱥᱚᱱ ᱠᱚ ᱪᱮᱫ ᱞᱮᱠᱟ ᱱᱚᱣᱟ ᱥᱟᱢᱟᱡᱤᱠ ᱠᱟᱹᱢᱤ ᱨᱮ ᱜᱚᱲᱚ ᱠᱚ ᱮᱢ ᱫᱟᱲᱮᱭᱟᱜᱼᱟ, ᱚᱱᱟ ᱨᱮᱱᱟᱜ ᱦᱚᱸ ᱠᱟᱨᱡᱚᱠᱨᱚᱢ ᱦᱚᱸ ᱛᱟᱦᱮᱸ ᱞᱮᱱᱟ᱾ ᱡᱟᱦᱳ, ᱟᱹᱰᱤ ᱨᱟᱹᱥᱠᱟᱹ ᱥᱮᱞᱮᱫ ᱟᱹᱛᱩ ᱨᱤᱱ ᱦᱚᱲ ᱠᱚ ᱟᱨ ᱚᱱᱟ ᱟᱥᱯᱟᱥ ᱥᱟᱱᱛᱟᱲ ᱪᱷᱟᱲᱟ ᱠᱟᱛᱮ ᱢᱟᱦᱟᱛᱚ ᱩᱲᱤᱭᱟᱹ ᱠᱚᱦᱚᱸ ᱠᱚ ᱡᱟᱣᱨᱟ ᱞᱮᱱᱟ᱾ ᱟᱫᱚ ᱟᱹᱰᱤ ᱨᱟᱹᱥᱠᱟᱹ ᱞᱤᱧ ᱵᱩᱡᱷᱟᱹᱣᱟ, ᱡᱟᱦᱳ ᱟᱹᱞᱤᱧᱟᱜ ᱟᱹᱛᱩ ᱨᱮ ᱚᱱᱟ ᱦᱩᱭ ᱞᱮᱱ ᱠᱷᱟᱹᱛᱤᱨ, ᱟᱨ ᱥᱟᱱᱛᱟᱲ ᱤᱧᱡᱤᱱᱤᱭᱟᱨ ᱯᱨᱮᱥᱤᱰᱮᱱᱴ ᱮᱴᱟᱜ ᱜᱚᱢᱠᱮ ᱠᱚᱦᱚᱸ ᱠᱚ ᱪᱟᱞᱟᱣ ᱞᱮᱱᱟ᱾ ᱟᱫᱚ ᱱᱤᱛᱚᱜ ᱫᱚ ᱡᱮᱞᱮᱠᱟ ᱨᱟᱢᱩ ᱵᱟᱹᱵᱩ ᱛᱤᱠᱤᱱ ᱠᱤᱱ ᱞᱟᱹᱭ ᱠᱮᱜᱼᱟ, ᱚᱞᱚᱜ ᱯᱟᱲᱦᱟᱣ ᱨᱮ ᱟᱨ ᱪᱟᱹᱠᱨᱤ ᱨᱮ ᱟᱵᱚᱨᱮᱱ ᱠᱚᱲᱟ ᱠᱩᱲᱤ ᱠᱚ ᱱᱟᱯᱟᱭ ᱴᱷᱟᱶ ᱠᱚ ᱦᱟᱛᱟᱣ ᱢᱟ, ᱟᱨ ᱵᱷᱟᱨᱚᱛ ᱨᱮᱱᱟᱜ ᱠᱤ ᱮᱴᱟᱜ ᱫᱤᱥᱚᱢ ᱠᱚᱨᱮᱱᱟᱜ, ᱱᱮᱯᱟᱞ ᱦᱩᱭᱮᱱ, ᱵᱟᱝᱞᱟᱫᱮᱥ ᱦᱩᱭᱮᱱ ᱠᱤ ᱮᱴᱟᱜ ᱫᱤᱥᱚᱢ ᱠᱚᱨᱮ ᱟᱵᱚᱨᱮᱱ ᱥᱟᱱᱛᱟᱲ ᱠᱩᱲᱤ ᱠᱚᱲᱟ ᱜᱤᱫᱽᱨᱟᱹ ᱠᱚ ᱪᱮᱫ ᱞᱮᱠᱟᱨᱮ ᱚᱞ ᱠᱟᱛᱮ ᱵᱷᱟᱹᱜᱤ ᱵᱷᱟᱹᱜᱤ ᱯᱚᱡᱤᱥᱚᱱ ᱦᱟᱛᱟᱣ ᱠᱟᱛᱮ ᱟᱵᱚᱨᱮᱱ ᱵᱚᱭᱦᱟ ᱢᱤᱥᱤ ᱠᱚ ᱪᱮᱫ ᱞᱮᱠᱟ ᱛᱮᱠᱚ ᱛᱤᱭᱟᱹᱜ ᱤᱫᱤ ᱠᱚ, ᱚᱱᱟ ᱨᱮᱱᱟᱜ ᱠᱟᱛᱷᱟ ᱵᱟᱨ ᱯᱚᱫᱤᱧ ᱨᱚᱲ ᱧᱚᱜᱟ᱾ ᱱᱤᱛᱚᱜ ᱟᱹᱛᱩ ᱠᱚᱨᱮ ᱡᱟᱦᱟᱸ ᱯᱟᱲᱦᱟᱜ ᱠᱚ ᱦᱩᱭᱩᱜ ᱠᱟᱱᱟ, ᱟᱵᱚᱨᱮᱱ ᱜᱤᱫᱽᱨᱟᱹ ᱠᱚᱣᱟᱜ ᱢᱮᱱ ᱩᱫᱽᱫᱮᱥᱥᱚ ᱫᱚ ᱦᱩᱭᱩᱜ ᱠᱟᱱᱟ ᱪᱮᱫ ᱞᱮᱠᱟᱨᱮ ᱪᱟᱹᱠᱨᱤᱧ ᱧᱟᱢᱟ, ᱪᱟᱹᱠᱨᱤᱧ ᱧᱟᱢ ᱞᱮᱠᱷᱟᱱ ᱤᱧ ᱯᱷᱮᱢᱤᱞᱤ ᱨᱮ ᱵᱟᱠᱷᱨᱟ ᱡᱚᱢ ᱧᱩ ᱵᱟᱠᱷᱨᱟᱧ ᱡᱩᱜᱟᱹᱲ ᱫᱟᱲᱮᱭᱟᱠᱚᱣᱟ, ᱚᱱᱟ ᱜᱮ ᱛᱟᱠᱚ ᱤᱱᱴᱮᱱᱥᱚᱱ ᱫᱚ ᱛᱟᱦᱮᱱ ᱠᱟᱱᱟ᱾ ᱠᱤᱱᱛᱩ ᱟᱵᱚᱨᱮᱱ ᱟᱹᱰᱤᱜᱟᱱ ᱜᱟᱹᱠᱷᱩᱲ ᱜᱚᱢᱠᱮ ᱠᱚ ᱢᱮᱱᱟᱜ ᱠᱚᱣᱟ, ᱡᱟᱦᱟᱸᱭ ᱵᱚᱸᱜᱟ ᱵᱩᱨᱩ ᱠᱟᱛᱷᱟ ᱠᱚ ᱜᱟᱞᱢᱟᱨᱟᱣ ᱠᱟᱱᱟ, ᱠᱩᱲᱤ ᱦᱚᱯᱚᱱ ᱠᱚ ᱪᱮᱫ ᱞᱮᱠᱟᱨᱮ ᱱᱟᱯᱟᱭ ᱠᱚ ᱛᱟᱦᱮᱱᱟ, ᱜᱤᱫᱽᱨᱟᱹ ᱯᱤᱫᱽᱨᱟᱹ ᱪᱮᱫ ᱞᱮᱠᱟᱨᱮ ᱴᱷᱤᱠ ᱠᱚ ᱛᱟᱦᱮᱱᱟ, ᱚᱱᱟ ᱠᱚᱨᱮ ᱦᱚᱸ ᱠᱟᱨᱡᱚᱠᱚᱞᱟᱯ ᱠᱚ ᱪᱟᱹᱞᱩ ᱟᱠᱟᱫᱼᱟ᱾ ᱠᱤᱱᱛᱩ ᱤᱧ ᱫᱚ ᱠᱷᱟᱹᱞᱤ ᱚᱞᱚᱜ ᱯᱟᱲᱦᱟᱣ ᱠᱟᱛᱷᱟ ᱜᱤᱧ ᱜᱟᱞᱢᱟᱨᱟᱣᱟ᱾ ᱱᱤᱛᱚᱜ ᱵᱷᱟᱨᱚᱛ ᱨᱮ ᱡᱟᱦᱟᱸ ᱜᱮ ᱟᱹᱫᱤᱵᱟᱹᱥᱤ ᱜᱤᱫᱽᱨᱟᱹ ᱠᱚᱠᱚ ᱚᱞᱚᱜ ᱠᱟᱱᱟ, ᱩᱱᱠᱩᱣᱟᱜ ᱢᱮᱨᱤᱴ ᱯᱚᱡᱤᱥᱚᱱ 10 ᱠᱞᱟᱥ ᱫᱷᱟᱹᱵᱤᱡ ᱫᱚ ᱟᱹᱰᱤ ᱱᱟᱯᱟᱭ ᱛᱟᱦᱮᱱ ᱠᱟᱱᱟ᱾ ᱚᱱᱟ ᱯᱚᱨᱮ ᱛᱤᱱ ᱡᱚᱦᱚᱜ +2, +3 ᱠᱤᱢᱵᱟ ᱮᱢᱯᱷᱤᱞ ᱠᱤ ᱯᱤᱮᱭᱤᱪᱰᱤ ᱠᱚᱠᱚ ᱪᱟᱞᱟᱜ ᱠᱟᱱᱟ, ᱟᱹᱰᱤ ᱠᱚᱢ ᱜᱤᱫᱽᱨᱟᱹ ᱚᱱᱛᱮ ᱫᱚᱠᱚ ᱥᱮᱴᱮᱨᱚᱜ ᱠᱟᱱᱟ᱾ ᱡᱮᱞᱮᱠᱟ, IIT ᱠᱚᱨᱮ, ᱤᱱᱰᱤᱭᱟᱱ ᱤᱱᱥᱴᱤᱴᱤᱭᱩᱴ ᱚᱯᱷ ᱢᱮᱱᱮᱡᱢᱮᱱᱴ ᱠᱚᱨᱮ, ᱠᱤᱝᱵᱟ ᱤᱱᱰᱤᱭᱟᱱ ᱤᱱᱥᱴᱤᱴᱤᱭᱩᱴ ᱚᱯᱷ ᱥᱟᱭᱮᱱᱥ, ᱠᱤᱝᱵᱟ ᱵᱷᱟᱨᱚᱛ ᱵᱟᱹᱜᱤ ᱠᱟᱛᱮ ᱮᱴᱟᱜ ᱫᱤᱥᱚᱢ ᱨᱮ ᱚᱞᱚᱜ, ᱡᱮᱢᱛᱤ ᱚᱠᱥᱯᱷᱳᱨᱰ, ᱠᱮᱢᱵᱨᱤᱡᱽ ᱠᱤ USA, Japan, ᱚᱱᱟ ᱤᱭᱩᱱᱤᱵᱷᱟᱨᱥᱤᱴᱤ ᱠᱚᱨᱮ ᱚᱞᱚᱜ ᱫᱚ ᱟᱹᱰᱤ ᱠᱚᱢ ᱜᱤᱫᱽᱨᱟᱹ ᱠᱚ ᱚᱞᱚᱜ ᱠᱟᱱᱟ᱾ ᱱᱤᱛᱚᱜ ᱢᱮᱱ ᱨᱮᱱᱟᱜ ᱠᱟᱛᱷᱟ ᱫᱚ ᱟᱵᱚᱨᱮᱱ ᱜᱤᱫᱽᱨᱟᱹ ᱫᱚ ᱴᱮᱠᱱᱤᱠᱟᱞ ᱤᱧᱡᱤᱱᱤᱭᱟᱨᱤᱝ ᱡᱟᱦᱟᱸ ᱚᱞᱚᱜ ᱢᱮᱱᱟᱜᱼᱟ, ᱚᱱᱟ ᱨᱮᱫᱚ ᱟᱹᱰᱤ ᱜᱟᱱ ᱠᱚ ᱚᱞᱚᱜ ᱠᱟᱱᱟ, ᱠᱤᱱᱛᱩ ᱠᱣᱟᱞᱤᱴᱤ ᱮᱡᱩᱠᱮᱥᱚᱱ ᱫᱚ ᱟᱵᱚᱨᱮᱱ ᱜᱤᱫᱽᱨᱟᱹ ᱫᱚ ᱵᱟᱝ ᱠᱚ ᱧᱟᱢ ᱫᱟᱲᱮᱭᱟᱜ ᱠᱟᱱᱟ᱾ IIT ᱠᱚᱨᱮᱱᱟᱜ ᱡᱩᱫᱤ ᱯᱚᱯᱩᱞᱮᱥᱚᱱ ᱵᱚᱱ ᱤᱫᱤᱭᱟ, IIT ᱠᱚᱨᱮ ᱫᱚ ᱟᱵᱚᱨᱮᱱ ᱜᱤᱫᱽᱨᱟᱹ ᱫᱚ ᱟᱹᱰᱤ ᱠᱚᱢ ᱜᱮᱠᱚ ᱥᱮᱴᱮᱨᱚᱜ ᱠᱟᱱᱟ᱾ ᱡᱮᱢᱛᱤ IIT Kharagpur Santal ᱟᱹᱛᱩ ᱛᱟᱞᱟᱨᱮ ᱵᱮᱱᱟᱣ ᱟᱠᱟᱱ ᱨᱮᱦᱚᱸ, ᱤᱧ ᱛᱤᱱ ᱡᱚᱦᱚᱜ 91 ᱠᱷᱚᱱ 93 IIT Kharagpur ᱨᱮ MTech ᱤᱧ ᱯᱟᱲᱦᱟᱜ ᱠᱟᱱ ᱛᱟᱦᱮᱸᱫ, ᱯᱩᱱᱭᱟᱹ ᱠᱤ ᱢᱚᱬᱮ ᱜᱚᱴᱟᱝ ᱥᱟᱱᱛᱟᱲ ᱜᱤᱫᱽᱨᱟᱹ ᱞᱮ ᱚᱞᱚᱜ ᱠᱟᱱ ᱛᱟᱦᱮᱸᱫ᱾ ᱛᱮᱬᱩ ᱩᱱ ᱡᱚᱦᱚᱜ ᱤᱧ ᱩᱭᱦᱟᱹᱨ ᱵᱟᱲᱟᱭᱟ, ᱱᱩᱱᱟᱹᱜ ᱱᱚᱰᱮ 3000, 4000 ᱜᱤᱫᱽᱨᱟᱹ ᱯᱨᱚᱛᱤ ᱵᱚᱨᱥᱚ ᱠᱚ ᱮᱰᱢᱤᱥᱚᱱᱚᱜ ᱠᱟᱱᱟ, ᱠᱤᱱᱛᱩ ᱥᱟᱱᱛᱟᱲ ᱜᱤᱫᱽᱨᱟᱹ ᱫᱚ ᱯᱩᱱᱭᱟᱹ ᱢᱚᱬᱮ ᱜᱚᱴᱟᱝ ᱪᱮᱫ ᱞᱮᱠᱟᱨᱮ? ᱱᱚᱰᱮ ᱢᱟ ᱠᱚᱢ ᱥᱮ ᱠᱚᱢ ᱥᱟᱱᱛᱟᱲ ᱜᱤᱫᱽᱨᱟᱹ 40-50 ᱯᱨᱚᱛᱤ ᱵᱚᱨᱥᱚ ᱠᱚ ᱮᱰᱢᱤᱥᱚᱱᱚᱜ ᱠᱟᱛᱷᱟ᱾ BTech ᱨᱮ ᱵᱟᱨᱭᱟ ᱜᱟᱱ ᱜᱤᱫᱽᱨᱟᱹ ᱠᱚ ᱛᱟᱦᱮᱸ ᱠᱟᱱᱟ, MTech ᱨᱮ ᱯᱮ ᱯᱩᱱ ᱦᱚᱲ ᱜᱤᱫᱽᱨᱟᱹ ᱞᱮ ᱛᱟᱦᱮᱸ ᱠᱟᱱᱟ᱾ ᱛᱚᱠᱷᱟᱱ ᱡᱩᱫᱤ IIT Kharagpur ᱨᱮ ᱥᱟᱱᱛᱟᱲ ᱟᱹᱛᱩ ᱛᱟᱞᱟᱨᱮ ᱱᱚᱝᱠᱟᱱᱟᱜ ᱚᱥᱩᱵᱤᱫᱷᱟ ᱦᱩᱭᱩᱜ ᱠᱟᱱᱟ, ᱵᱟᱝ ᱠᱚ ᱚᱞᱚᱜ ᱫᱟᱲᱮᱭᱟᱜ ᱠᱟᱱᱟ, ᱵᱟᱝ ᱠᱚ ᱥᱮᱴᱮᱨᱚᱜ ᱠᱟᱱᱟ, ᱛᱚᱠᱷᱟᱱ ᱮᱴᱟᱜ IIT ᱠᱚᱨᱮ ᱫᱚ ᱪᱮᱫ ᱚᱵᱚᱥᱛᱷᱟ ᱦᱩᱭ ᱠᱚᱜᱼᱟ? ᱤᱧᱟᱹᱜ ᱢᱤᱫ ᱠᱟᱛᱷᱟ, ᱟᱵᱚᱨᱮᱱ ᱜᱤᱫᱽᱨᱟᱹ ᱠᱚ, ᱟᱵᱚᱨᱮᱱ ᱮᱸᱜᱟᱛ ᱟᱯᱟᱛ ᱠᱚ ᱚᱞᱚᱜ ᱯᱟᱲᱦᱟᱣ ᱯᱨᱚᱛᱤ ᱫᱷᱮᱭᱟᱱ ᱠᱚ ᱫᱚᱦᱚᱭᱮᱫ ᱨᱮᱦᱚᱸ, ᱟᱨ ᱟᱹᱰᱤ ᱠᱚᱢ ᱞᱮᱵᱮᱞ, ᱡᱮᱢᱛᱤ ᱦᱟᱭ ᱥᱠᱩᱞ ᱜᱨᱟᱡᱩᱭᱮᱥᱚᱱ ᱯᱚᱨᱮ ᱠᱞᱟᱨᱠ ᱪᱟᱹᱠᱨᱤ ᱠᱤᱝᱵᱟ ᱦᱩᱰᱤᱧ ᱦᱩᱰᱤᱧ ᱪᱟᱹᱠᱨᱤ ᱠᱚ ᱧᱟᱢᱮᱫ ᱯᱚᱨᱮ ᱟᱫᱚ ᱵᱟᱠᱚ ᱚᱞᱚᱜ ᱯᱟᱲᱦᱟᱜ ᱠᱟᱱᱟ᱾ ᱤᱧᱡᱤᱱᱤᱭᱟᱨᱤᱝ ᱯᱟᱲᱦᱟᱜ ᱥᱟᱶ ᱥᱟᱶᱛᱮ ᱥᱤᱵᱤᱞ ᱥᱟᱨᱵᱷᱤᱥ ᱠᱤᱝᱵᱟ ᱥᱴᱮᱴ ᱥᱤᱵᱤᱞ ᱥᱟᱨᱵᱷᱤᱥ ᱦᱩᱭᱮᱱ ᱠᱤ ᱤᱭᱩᱱᱤᱭᱚᱱ ᱥᱤᱵᱤᱞ ᱥᱟᱨᱵᱷᱤᱥ ᱦᱩᱭᱮᱱ, ᱚᱱᱟ ᱨᱮᱫᱚ ᱟᱹᱰᱤ ᱠᱚᱢ ᱜᱤᱫᱽᱨᱟᱹ ᱠᱚ ᱮᱯᱞᱟᱭᱮᱫ ᱛᱟᱵᱚᱱᱟ᱾ ᱞᱟᱥᱴ 5-6 ᱵᱚᱨᱥᱚ ᱢᱟ ᱵᱟᱝᱟ, 10 ᱵᱚᱨᱥᱚ ᱜᱟᱱᱤᱧ ᱧᱮᱞᱟ, UPSC civil service ᱨᱮ ᱤᱱᱰᱤᱭᱟᱱ ᱮᱰᱢᱤᱱᱤᱥᱴᱨᱮᱴᱤᱵᱷ ᱥᱟᱨᱵᱷᱤᱥ ᱠᱤᱝᱵᱟ ᱤᱱᱰᱤᱭᱟᱱ ᱯᱩᱞᱤᱥ ᱥᱟᱨᱵᱷᱤᱥ ᱠᱚᱨᱮ ᱦᱚᱸ ᱟᱹᱰᱤ ᱠᱚᱢ ᱜᱤᱫᱽᱨᱟᱹ ᱜᱮᱠᱚ ᱧᱟᱢ ᱟᱠᱟᱫᱼᱟ, ᱢᱤᱫ ᱵᱟᱨ ᱜᱤᱫᱽᱨᱟᱹ ᱜᱮᱠᱚ ᱧᱟᱢ ᱟᱠᱟᱫᱼᱟ᱾ ᱛᱮᱬᱩ ᱱᱤᱛᱚᱜ ᱱᱮᱦᱚᱨ ᱱᱚᱣᱟ ᱛᱟᱦᱮᱱ ᱠᱟᱱᱟ, ᱟᱵᱚ ᱡᱟᱦᱟᱸ ᱜᱮ ᱟᱵᱚ ᱟᱹᱛᱩ ᱨᱤᱱ, ᱫᱷᱚᱨᱟ ᱡᱟᱣ ᱤᱧ ᱢᱚᱭᱩᱨᱵᱷᱚᱸᱡᱽ ᱡᱤᱞᱟ ᱨᱤᱱ ᱠᱟᱹᱱᱟᱹᱧ, ᱛᱚ ᱢᱚᱭᱩᱨᱵᱷᱚᱸᱡᱽ ᱡᱤᱞᱟ ᱨᱮ ᱠᱤ ᱚᱱᱠᱟᱱ ᱵᱟᱞᱮᱥᱚᱨ ᱡᱤᱞᱟ ᱨᱮ ᱠᱤ ᱠᱮᱣᱡᱷᱚᱨ ᱡᱤᱞᱟ ᱨᱮ ᱪᱮᱫ ᱞᱮᱠᱟᱨᱮ ᱟᱵᱚᱨᱮᱱ ᱜᱤᱫᱽᱨᱟᱹ ᱠᱚ ᱱᱚᱜᱼᱚ ᱱᱚᱝᱠᱟᱱᱟᱜ ᱪᱟᱹᱠᱨᱤ, ᱥᱤᱵᱤᱞ ᱥᱟᱨᱵᱷᱤᱥ ᱦᱩᱭᱮᱱ ᱠᱤ ᱰᱤᱯᱷᱟᱨᱮᱱᱴ ᱵᱷᱟᱹᱜᱤ ᱪᱟᱹᱠᱨᱤ ᱦᱩᱭᱮᱱ, ᱚᱱᱟ ᱠᱚᱨᱮ ᱪᱟᱞᱟᱜ ᱵᱟᱠᱷᱨᱟ ᱠᱚ ᱪᱮᱥᱴᱟᱭ ᱢᱟ᱾ ᱪᱟᱞᱟᱜ ᱠᱟᱛᱮ ᱚᱸᱰᱮ ᱠᱚ ᱥᱮᱴᱮᱨ ᱞᱮᱱᱠᱷᱟᱱ ᱩᱱᱠᱩᱣᱟᱜ ᱯᱚᱞᱤᱥᱤ ᱢᱮᱠᱤᱝ ᱥᱤᱥᱴᱮᱢ ᱨᱮᱠᱚ ᱥᱮᱴᱮᱨ ᱞᱮᱱᱠᱷᱟᱱ ᱟᱹᱰᱤ ᱜᱟᱱ ᱠᱟᱹᱢᱤ ᱠᱚ ᱠᱟᱹᱢᱤ ᱫᱟᱲᱮᱭᱟᱜᱼᱟ᱾ ᱱᱤᱛᱚᱜ ᱠᱟᱛᱷᱟ ᱦᱩᱭᱩᱜ ᱠᱟᱱᱟ ᱮᱣᱟᱨᱱᱮᱥ᱾ ᱟᱵᱚ ᱟᱹᱛᱩ ᱠᱚᱨᱮᱱ ᱡᱟᱦᱟᱸ ᱜᱮ ᱯᱮᱨᱮᱱᱴᱥ ᱠᱚ ᱢᱮᱱᱟᱜ ᱠᱚᱣᱟ, ᱯᱮᱨᱮᱱᱴᱥ ᱠᱚᱣᱟᱜ ᱟᱣᱩᱴᱞᱩᱠ ᱤᱧ ᱧᱮᱞᱮᱜᱼᱟ, ᱱᱤᱛ ᱦᱚᱸ ᱚᱱᱟ ᱢᱟᱱᱮ ᱟᱭᱰᱤᱭᱟ ᱫᱚ ᱢᱟᱨᱮ ᱟᱭᱰᱤᱭᱟ ᱜᱮ ᱛᱟᱦᱮᱱ ᱠᱟᱱᱟ᱾ ᱵᱷᱟᱹᱜᱤ ᱵᱷᱟᱹᱜᱤ ᱡᱮᱢᱛᱤ ᱱᱚᱣᱟ ᱮᱰᱵᱷᱟᱱᱥ ᱨᱤᱥᱟᱨᱪ, ᱚᱱᱟ ᱠᱚᱨᱮᱱᱟᱜ ᱯᱟᱲᱦᱟᱣ ᱨᱮᱱ ᱜᱤᱫᱽᱨᱟᱹ ᱫᱚ ᱟᱹᱰᱤ ᱠᱚᱢ ᱜᱮᱵᱤᱱ ᱧᱟᱢ ᱠᱚᱣᱟ᱾ ᱫᱷᱚᱨᱚ ᱡᱮ ᱢᱮᱛᱷᱢᱮᱴᱤᱠᱟᱞ ᱨᱤᱥᱟᱨᱪ ᱦᱩᱭᱮᱱ, ᱠᱤ ᱟᱥᱴᱨᱳᱱᱚᱢᱤ ᱦᱩᱭᱮᱱ, ᱠᱤ ᱱᱚᱣᱟ ᱢᱟᱱᱮ ᱰᱤᱯᱷᱟᱨᱮᱱᱴ ᱯᱨᱚᱯᱷᱮᱥᱚᱨ ᱠᱚ ᱞᱟᱭᱤᱱ ᱠᱚ ᱪᱟᱞᱟᱜ, ᱚᱱᱟ ᱫᱚ ᱟᱹᱰᱤ ᱠᱚᱢ ᱜᱮᱭᱟ ᱠᱚ᱾ ᱠᱷᱟᱹᱞᱤ ᱪᱟᱹᱠᱨᱤ ᱥᱩᱢᱩᱝ, ᱪᱟᱹᱠᱨᱤ ᱥᱩᱢᱩᱝ ᱛᱮᱫᱚ ᱵᱟᱝ ᱦᱩᱭᱩᱜᱼᱟ᱾ ᱟᱵᱚᱨᱮᱱ ᱜᱤᱫᱽᱨᱟᱹ ᱠᱚ ᱱᱚᱞᱮᱡᱽ ᱠᱚ ᱜᱮᱱ ᱢᱟ ᱢᱮᱛᱷᱢᱮᱴᱤᱠᱥ ᱨᱮ, ᱨᱤᱥᱟᱨᱪ ᱨᱮ, ᱟᱨ ᱰᱤᱯᱷᱟᱨᱮᱱᱴ ᱤᱱᱥᱴᱤᱴᱤᱭᱩᱴ ᱠᱚᱨᱮ, like Indian Institute of Science ᱨᱮ ᱯᱷᱟᱱᱰᱟᱢᱮᱱᱴᱟᱞ ᱨᱤᱥᱟᱨᱪ, ᱡᱮᱢᱛᱤ ᱚᱞᱚᱜ ᱯᱟᱲᱦᱟᱣ ᱥᱟᱶ ᱥᱟᱶᱛᱮ ᱢᱮᱰᱤᱥᱤᱱ, ᱞᱳᱠᱟᱞ ᱥᱟᱞᱟᱜ ᱡᱩᱲᱟᱹᱣ ᱠᱚ ᱛᱟᱦᱮᱱ ᱢᱟ, ᱢᱟᱱᱮ ᱟᱹᱛᱩ ᱨᱤᱱ ᱦᱚᱲ ᱠᱚ ᱥᱟᱞᱟᱜ ᱦᱚᱸ ᱡᱩᱲᱟᱹᱣ ᱠᱚ ᱛᱟᱦᱮᱱ ᱢᱟ, ᱟᱨ ᱮᱰᱵᱷᱟᱱᱥ ᱨᱤᱥᱟᱨᱪ ᱨᱮᱦᱚᱸ ᱯᱟᱨᱴᱤᱥᱤᱯᱮᱴ ᱠᱚ ᱦᱟᱛᱟᱣ ᱫᱟᱲᱮᱭᱟᱜ ᱢᱟ᱾ ᱟᱵᱚ ᱱᱤᱛᱚᱜ ᱡᱟᱦᱟᱸ ᱛᱤᱱᱟᱹᱜ ᱜᱮᱵᱤᱱ ᱯᱟᱲᱦᱟᱜ, ᱢᱤᱫᱴᱤᱡ ᱢᱟᱱᱮ ᱚᱨ ᱫᱚᱦᱚ ᱞᱮᱠᱟ ᱢᱤᱫᱴᱤᱡ ᱛᱟᱦᱮᱱ ᱠᱟᱱᱟ ᱠᱤ ᱟᱵᱚᱨᱮᱱ ᱜᱤᱫᱽᱨᱟᱹ ᱫᱚ ᱨᱤᱥᱟᱨᱪ ᱠᱤ ᱯᱷᱟᱱᱰᱟᱢᱮᱱᱴᱟᱞ ᱤᱠᱳᱱᱚᱢᱤᱠᱥ ᱦᱩᱭᱮᱱ, ᱠᱤ ᱯᱷᱟᱱᱰᱟᱢᱮᱱᱴᱟᱞ ᱨᱤᱥᱟᱨᱪ ᱤᱱ ᱥᱟᱭᱮᱱᱥ ᱦᱩᱭᱮᱱ, ᱠᱤ ᱮᱴᱚᱢᱤᱠ ᱨᱤᱥᱟᱨᱪ ᱦᱩᱭᱮᱱ, ᱚᱱᱟ ᱠᱚᱨᱮ ᱫᱚ ᱟᱹᱰᱤ ᱠᱚᱢ ᱜᱮ, ᱢᱟᱱᱮ ᱥᱴᱩᱰᱮᱱᱴ ᱠᱚ ᱠᱤ ᱵᱤᱱ ᱧᱟᱢ ᱠᱚᱣᱟ᱾ ᱚᱱᱟ ᱪᱷᱟᱰᱟ ᱠᱟᱛᱮ ᱡᱮᱢᱛᱤ ᱴᱚᱯ ᱞᱮᱵᱮᱞ ᱥᱮᱱᱴᱨᱟᱞ ᱥᱤᱵᱤᱞ ᱥᱟᱨᱵᱷᱤᱥ ᱠᱤ ᱥᱴᱮᱴ ᱥᱤᱵᱤᱞ ᱥᱟᱨᱵᱷᱤᱥ ᱠᱚᱨᱮ ᱦᱚᱸ ᱟᱹᱰᱤ ᱠᱚᱢ ᱥᱴᱩᱰᱮᱱᱴ ᱠᱚ ᱥᱮᱴᱮᱨᱚᱜ ᱠᱟᱱᱟ᱾ ᱟᱨ ᱢᱤᱫᱴᱤᱡ ᱠᱟᱛᱷᱟᱧ ᱧᱮᱞᱮᱫᱼᱟ, ᱡᱟᱦᱟᱸᱭ ᱠᱚᱜᱮ ᱥᱴᱮᱴ ᱠᱤ ᱥᱮᱱᱴᱨᱟᱞ ᱥᱤᱵᱤᱞ ᱥᱟᱨᱵᱷᱤᱥ ᱠᱚ ᱪᱟᱞᱟᱜ ᱠᱟᱱᱟ, ᱩᱱᱠᱩ ᱫᱚ ᱵᱷᱟᱹᱜᱤ ᱵᱷᱟᱹᱜᱤ ᱯᱚᱡᱤᱥᱚᱱ ᱨᱮ ᱵᱟᱠᱚ ᱮᱯᱞᱟᱭᱮᱫᱼᱟ᱾ ᱫᱷᱚᱨᱟ ᱡᱟᱠ, ᱢᱤᱫ ᱦᱚᱲ ᱢᱤᱫᱴᱤᱡ ᱥᱴᱮᱴ ᱜᱚᱵᱷᱢᱮᱱᱴ ᱨᱮ ᱮᱰᱢᱤᱱᱤᱥᱴᱨᱮᱴᱤᱵᱷ ᱥᱟᱨᱵᱷᱤᱥ ᱨᱮ ᱢᱮᱱᱟᱭᱟ, ᱩᱱᱤ ᱯᱩᱨᱟᱹ ᱨᱤᱴᱟᱭᱟᱨᱚᱜ ᱯᱚᱨᱮ ᱯᱟᱠᱷᱟ ᱯᱟᱠᱷᱤ ᱮᱱᱟ, ᱩᱱᱤ ᱫᱚ ᱥᱮᱱᱴᱨᱟᱞ ᱥᱤᱵᱤᱞ ᱥᱟᱨᱵᱷᱤᱥ ᱨᱮ ᱧᱟᱢ ᱫᱟᱲᱮᱭᱟᱜ ᱠᱟᱱᱟ, ᱢᱟᱱᱮ ᱡᱟᱦᱟᱱᱟᱜ ᱯᱨᱚᱢᱳᱥᱚᱱ ᱨᱮ ᱧᱟᱢᱮᱫᱼᱟ᱾ ᱟᱵᱚᱨᱮᱱ ᱜᱤᱫᱽᱨᱟᱹ ᱴᱷᱮᱱ ᱢᱤᱫᱴᱤᱡ ᱠᱚᱢᱤ ᱛᱟᱦᱮᱱ ᱠᱟᱱᱟ, ᱟᱣᱩᱴᱞᱩᱠ᱾ ᱟᱵᱚᱣᱟᱜ ᱱᱤᱡᱮᱨᱟᱜ ᱤᱛᱤᱦᱟᱥ, ᱫᱤᱥᱚᱢ ᱨᱮᱱᱟᱜ ᱤᱛᱤᱦᱟᱥ, ᱣᱟᱨᱞᱰ ᱤᱛᱤᱦᱟᱥ ᱵᱤᱥᱚᱭ ᱨᱮ ᱠᱷᱚᱵᱚᱨ ᱟᱹᱰᱤ ᱠᱚᱢ ᱵᱚᱱ ᱫᱚᱦᱚᱭᱮᱫᱼᱟ᱾